ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱛᱮᱦᱮᱧ ᱢᱤᱫᱴᱟᱝ ᱱᱚᱣᱟ ᱱᱟᱣᱟ ᱵᱞᱚᱜ ᱵᱷᱤᱰᱤᱭᱳ ᱨᱮ᱾ ᱜᱟᱛᱮ ᱠᱚ, ᱛᱮᱦᱮᱧ ᱫᱚᱞᱤᱧ ᱦᱮᱡ ᱟᱠᱟᱱᱟ ᱯᱟᱨᱟᱫᱤᱯ ᱨᱮᱱᱟᱜ ᱡᱚᱭᱫᱮᱵ ᱥᱚᱫᱚᱱ ᱨᱮ᱾ ᱜᱟᱛᱮ ᱠᱚ, ᱛᱮᱦᱮᱧ ᱭᱩᱛᱷ ᱯᱷᱮᱰᱟᱨᱮᱥᱚᱱ ᱯᱟᱦᱴᱟ ᱥᱮᱱ ᱠᱷᱚᱱ ᱫᱚᱥᱟᱨ ᱥᱮᱨᱢᱟ ᱯᱩᱨᱟᱹ ᱫᱩᱯᱲᱩᱵ ᱢᱤᱫ ᱠᱚ ᱫᱚᱦᱚ ᱟᱠᱟᱫ, ᱛᱚ ᱚᱸᱰᱮ ᱜᱮᱞᱤᱧ ᱦᱮᱡ ᱥᱮᱴᱮᱨ ᱟᱠᱟᱱᱟ ᱟᱨ ᱯᱨᱳᱜᱨᱟᱢ ᱠᱚ ᱮᱦᱚᱵ ᱩᱛᱟᱹᱨ ᱟᱠᱟᱱᱟ᱾ ᱟᱨ ᱡᱚᱛᱚ ᱠᱚᱜᱮ ᱵᱚᱱ ᱧᱮᱞ ᱥᱟᱢ ᱜᱮᱭᱟ, ᱯᱤᱴᱷᱟᱹ ᱠᱚᱢᱯᱤᱴᱤᱥᱚᱱ, ᱯᱷᱩᱲᱩᱜ ᱠᱚᱢᱯᱤᱴᱤᱥᱚᱱ, ᱟᱨᱦᱚᱸ ᱯᱮᱲᱟ ᱵᱮᱵᱷᱟᱨ ᱠᱚᱢᱯᱤᱴᱤᱥᱚᱱ ᱠᱚ ᱢᱮᱱᱟᱜ ᱟᱠᱟᱫᱼᱟ᱾ ᱛᱚ ᱡᱚᱛᱚ ᱠᱚᱜᱮ ᱵᱚᱱ ᱧᱮᱞ ᱥᱟᱢ ᱜᱮᱭᱟ᱾ ᱟᱨ ᱱᱤᱛᱚᱜ ᱠᱚᱢᱯᱤᱴᱤᱥᱚᱱ ᱠᱚ ᱮᱦᱚᱵ ᱤᱫᱤ ᱜᱚᱫ ᱟᱠᱟᱱᱟ᱾ ᱟᱨ ᱧᱮᱞ ᱫᱟᱲᱮᱭᱟᱜ ᱠᱟᱱᱟ ᱵᱚᱱ, ᱱᱚᱰᱮ ᱠᱚᱢᱤᱴᱤ ᱦᱚᱲ ᱠᱚ ᱢᱮᱱᱟᱜ ᱠᱚᱣᱟ᱾ ᱱᱚᱣᱟ ᱫᱚ ᱱᱟᱦᱟᱜ ᱢᱮᱱ ᱮᱱᱴᱨᱟᱱᱥ ᱜᱮᱴ ᱠᱟᱱᱟ᱾ ᱛᱚ ᱱᱚᱰᱮ ᱠᱷᱚᱱ ᱜᱮᱵᱚᱱ ᱪᱟᱞᱟᱜᱼᱟ ᱢᱟᱲᱟᱝ ᱥᱮᱫ ᱟᱨ ᱧᱮᱞᱟᱵᱚᱱ ᱪᱮᱫ ᱪᱮᱫ ᱯᱨᱳᱜᱨᱟᱢ ᱠᱚ᱾ ᱛᱚ ᱫᱮᱞᱟ ᱛᱚᱵᱮ ᱜᱟᱛᱮ ᱠᱚ, ᱪᱟᱞᱟᱜ ᱟᱵᱚᱱ, ᱡᱚᱛᱚ ᱦᱚᱲ ᱜᱮᱵᱚᱱ ᱧᱮᱞᱟ᱾ ᱟᱨ ᱱᱚᱰᱮ ᱫᱚᱠᱚ ᱣᱮᱞᱠᱚᱢᱮᱫ ᱠᱚᱣᱟ ᱡᱚᱛᱚ ᱦᱚᱲ, ᱠᱟᱨᱰ ᱠᱚᱠᱚ ᱮᱢᱟ ᱠᱚ ᱠᱟᱱᱟ᱾ ᱟᱨ ᱱᱚᱰᱮ ᱯᱨᱳᱜᱨᱟᱢ ᱮᱦᱚᱵ ᱩᱛᱟᱹᱨ ᱟᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱱᱚᱣᱟ ᱯᱟᱦᱴᱟ ᱨᱮᱫᱚ ᱫᱟᱠᱟ ᱡᱚᱢ ᱪᱟᱹᱞᱩ ᱟᱠᱟᱱᱟ, ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱫᱟᱠᱟ ᱠᱚ ᱡᱚᱢᱮᱫ ᱜᱮᱭᱟ ᱱᱤᱛᱚᱜ ᱦᱚᱸ᱾ ᱱᱚᱰᱮ ᱠᱟᱠᱟ ᱛᱟᱹᱠᱤᱱ ᱠᱤᱱ ᱛᱤᱸᱜᱩ ᱟᱠᱟᱱᱟ᱾ ᱪᱚᱞᱚ, ᱟᱨ ᱪᱮᱭᱟᱨ ᱠᱚᱨᱮ ᱠᱚ ᱫᱩᱲᱩᱵ ᱟᱠᱟᱱᱟ ᱠᱤᱪᱷᱩ ᱠᱤᱪᱷᱩ ᱦᱚᱲ᱾ ᱛᱚ ᱥᱮᱨᱮᱧ ᱠᱚᱢᱯᱤᱴᱤᱥᱚᱱ ᱪᱟᱹᱞᱩ ᱟᱠᱟᱱᱟ ᱜᱟᱛᱮ ᱠᱚ᱾ ᱟᱨ ᱩᱱᱠᱩ ᱡᱚᱛᱚ ᱵᱟᱦᱨᱮ, ᱟᱵᱚ ᱱᱚᱣᱟ ᱜᱮᱴ ᱵᱟᱦᱨᱮ ᱥᱮᱫ ᱨᱮᱵᱚ ᱯᱟᱨᱠ ᱢᱟ᱾ ᱛᱚ ᱱᱤᱛᱚᱜ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱦᱟᱸᱜ ᱥᱮᱴᱮᱨ ᱟᱠᱟᱫᱼᱟ ᱠᱚ ᱠᱟᱪᱟ ᱠᱚ ᱟᱨ ᱡᱤᱞᱤᱧ ᱥᱟᱹᱲᱤ ᱠᱚ, ᱯᱷᱩᱴᱟᱹ ᱠᱟᱪᱟ᱾ ᱱᱩᱠᱤᱱ ᱫᱚᱠᱤᱱ ᱥᱮᱴᱮᱨ ᱟᱠᱟᱱᱟ ᱠᱮᱸᱫᱽᱨᱟᱯᱟᱲᱟ ᱠᱷᱚᱱ᱾ ᱟᱨ ᱠᱮᱸᱫᱽᱨᱟᱯᱟᱲᱟ ᱠᱷᱚᱱ ᱯᱟᱨᱟᱫᱤᱯ ᱠᱤᱱ ᱥᱮᱴᱮᱨ ᱟᱠᱟᱱᱟ, ᱧᱮᱞ ᱫᱟᱲᱮᱭᱟᱜ ᱠᱟᱱᱟ ᱵᱚᱱ ᱱᱚᱰᱮ᱾ ᱠᱚᱴᱚᱱ ᱥᱟᱹᱲᱤ᱾ ᱟᱹᱰᱤ ᱯᱟᱛᱞᱟ ᱜᱮ ᱵᱩᱡᱷᱟᱹᱜ ᱠᱟᱱᱟ ᱪᱮ? ᱠᱚᱴᱚᱱ ᱨᱮᱱᱟᱜ᱾ ᱥᱟᱹᱲᱤ ᱫᱚ ᱵᱟᱝ ᱠᱟᱱᱟ ᱵᱟᱹᱵᱩ᱾ ᱱᱚᱣᱟ ᱫᱚ ᱪᱮᱫ ᱞᱮᱠᱟ ᱨᱮᱴ ᱞᱟᱜᱟᱜ ᱠᱟᱱᱟ ᱜᱚᱝᱠᱮ? ᱱᱚᱣᱟ ᱪᱮᱫ ᱞᱮᱠᱟ ᱜᱚᱝᱠᱮ ᱯᱟᱲᱟᱜ ᱠᱟᱱᱟ? ᱚᱱᱟ ᱨᱮ? 1000 ᱴᱟᱠᱟ ᱠᱟᱪᱟ᱾ ᱵᱷᱟᱜᱤ ᱜᱮ, ᱵᱷᱟᱜᱤ ᱧᱮᱞᱚᱜ ᱠᱟᱱᱟ ᱧᱮᱞ ᱫᱚ᱾ ᱵᱟᱝᱟ, ᱟᱹᱰᱤ ᱠᱷᱟᱥ ᱧᱮᱞᱚᱜ ᱠᱟᱱᱟ᱾ ᱯᱤᱭᱳᱨ ᱠᱚᱴᱚᱱ ᱠᱟᱱᱟ ᱥᱮ? ᱠᱚᱴᱚᱱ ᱠᱟᱱᱟ ᱯᱤᱭᱳᱨ᱾ ᱱᱚᱣᱟ ᱨᱮᱱᱟᱜ ᱤᱡᱤ ᱫᱚ 3200, 3200 ᱥᱟᱹᱲᱤ, ᱥᱟᱹᱲᱤ ᱱᱚᱜᱼᱚᱭ ᱛᱟᱵᱚᱱ ᱧᱮᱞ ᱫᱟᱲᱮᱭᱟᱜ ᱠᱟᱱᱟ᱾ ᱪᱮᱫ ᱞᱮᱠᱟᱱᱟᱜ ᱠᱟᱱᱟ? ᱠᱚᱴᱚᱱ ᱨᱮᱱᱟᱜ ᱠᱟᱱᱟ᱾ ᱠᱚᱴᱚᱱ ᱫᱚ ᱵᱟᱝ ᱠᱟᱱᱟ ᱥᱮ? ᱢᱤᱠᱥ ᱠᱟᱱᱟ᱾ ᱦᱮᱸ, ᱢᱤᱠᱥ ᱠᱟᱱ ᱜᱮᱭᱟ᱾ ᱢᱤᱠᱥ ᱜᱮᱭᱟ᱾ ᱦᱮᱸ, ᱵᱟᱝ ᱠᱟᱱᱟ, ᱵᱟᱝ ᱠᱟᱱᱟ᱾ ᱜᱟᱛᱮ ᱠᱚ, ᱱᱤᱛᱚᱜ ᱫᱚ ᱱᱚᱜᱼᱚᱭ ᱡᱚᱢ ᱱᱟᱦᱟᱜ ᱮᱛᱚᱦᱚᱵ ᱟᱠᱟᱱᱟ᱾ ᱱᱚᱰᱮ ᱡᱚᱢ ᱨᱮᱱᱟᱜ ᱯᱷᱮᱥᱤᱞᱤᱴᱤ ᱦᱚᱸᱠᱚ ᱫᱚᱦᱚ ᱟᱠᱟᱫ ᱛᱟᱵᱚᱱᱟ ᱛᱤᱠᱤᱱ ᱵᱮᱲᱟ ᱡᱚᱢ ᱞᱟᱹᱜᱤᱫ, ᱡᱟᱛᱮ ᱛᱤᱱᱟᱹᱜ ᱧᱮᱧᱮᱞᱤᱭᱟᱹ ᱦᱚᱲ ᱠᱚ ᱟᱨ ᱵᱟᱝ ᱯᱟᱨᱴᱤᱥᱤᱯᱮᱱᱴ ᱠᱚ ᱡᱟᱦᱟᱸ ᱛᱤᱱᱟᱹᱜ ᱜᱮᱠᱚ ᱦᱤᱡᱩᱜᱼᱟ, ᱱᱚᱰᱮ ᱡᱚᱢ ᱨᱮᱱᱟᱜ ᱥᱩᱵᱤᱫᱷᱟ ᱢᱮᱱᱟᱜ, ᱫᱚᱦᱚ ᱟᱠᱟᱫᱼᱟ ᱠᱚ ᱠᱚᱢᱤᱴᱤ ᱠᱚᱲᱟ ᱠᱚ᱾ ᱥᱟᱱᱛᱟᱞᱤ ᱭᱩᱛᱷ ᱯᱷᱮᱰᱟᱨᱮᱥᱚᱱ ᱨᱮᱱ ᱠᱚᱢᱤᱴᱤ ᱠᱚᱲᱟ ᱠᱚ ᱱᱚᱰᱮ ᱠᱚ ᱫᱚᱦᱚ ᱟᱠᱟᱫ ᱡᱚᱢ ᱞᱟᱹᱜᱤᱫ ᱠᱚ, ᱧᱮᱞ ᱫᱟᱲᱮᱭᱟᱜ ᱠᱟᱱᱟ ᱵᱚᱱ᱾ ᱱᱚᱰᱮ ᱱᱟᱦᱟᱜ ᱚᱱᱟ ᱫᱚ ᱥᱚᱲᱮ ᱫᱟᱠᱟ ᱠᱚ ᱵᱮᱵᱚᱥᱛᱷᱟ ᱟᱠᱟᱫᱼᱟ, ᱧᱩᱣᱟᱜ ᱪᱮᱫ ᱞᱮᱠᱟ ᱡᱚᱢ ᱧᱩᱣᱟᱜ ᱠᱚ ᱵᱮᱵᱚᱥᱛᱷᱟ ᱟᱠᱟᱫᱼᱟ, ᱥᱩᱨ ᱪᱟᱞᱟᱣ ᱠᱟᱛᱮ ᱞᱤᱧ ᱫᱮᱠᱷᱟᱣ ᱟᱯᱮᱭᱟ᱾ ᱱᱚᱣᱟ ᱫᱚ ᱡᱤᱞ ᱥᱚᱲᱮ ᱟᱨ ᱱᱚᱣᱟ ᱫᱚ ᱠᱷᱚᱴᱟ ᱪᱮ? ᱠᱷᱚᱴᱟ, ᱠᱷᱚᱴᱟ ᱫᱚ ᱟᱨᱚ ᱪᱮᱫ? ᱠᱷᱚᱴᱟ ᱯᱚᱨᱮ ᱵᱤᱞᱟᱹᱛᱤ ᱠᱷᱚᱴᱟ᱾ ᱵᱤᱞᱟᱹᱛᱤ ᱠᱷᱚᱴᱟ ᱫᱚ ᱱᱚᱣᱟ ᱪᱮᱫ ᱢᱮᱛᱟᱜᱼᱟ? ᱞᱟᱹᱜᱤᱫ ᱥᱚᱲᱮ ᱫᱟᱠᱟ ᱠᱚ ᱵᱮᱱᱟᱣ ᱟᱠᱟᱫ, ᱱᱚᱣᱟ ᱵᱚᱱ ᱧᱮᱞ ᱫᱟᱲᱮᱭᱟᱜ ᱠᱟᱱᱟ᱾ ᱱᱚᱛᱮ ᱨᱮᱦᱚᱸ ᱦᱟᱸᱜ᱾ ᱱᱚᱰᱮ ᱦᱚᱸ ᱥᱤᱢ ᱡᱤᱞ ᱥᱚᱲᱮ ᱫᱟᱠᱟ᱾ ᱟᱫᱚ ᱱᱚᱛᱮ ᱵᱚᱱ ᱯᱷᱮᱥ ᱴᱩ ᱯᱷᱮᱥ ᱧᱚᱜᱚᱜᱼᱟ ᱵᱚᱞᱮ᱾ ᱱᱚᱛᱮ ᱨᱮ ᱯᱷᱮᱥ ᱴᱩ ᱯᱷᱮᱥ ᱧᱚᱜᱚᱜᱼᱟ ᱵᱚᱱ᱾ ᱟᱪᱪᱷᱟ, ᱟᱵᱚ ᱥᱟᱠᱟᱵᱟᱞᱟ ᱵᱤᱨᱮᱥ ᱥᱟᱨ ᱟᱨ ᱫᱟᱢᱳᱫᱚᱨ ᱥᱟᱨ, ᱵᱤᱨᱮᱥ ᱥᱟᱨ, ᱫᱟᱢᱳᱫᱚᱨ ᱥᱟᱨ, ᱱᱚᱛᱮ ᱵᱚᱱ ᱦᱤᱡᱩᱜᱼᱟ ᱠᱟᱹᱴᱤᱡ ᱥᱟᱨ᱾ ᱜᱟᱛᱮ ᱠᱚ, ᱧᱮᱞ ᱫᱟᱲᱮ ᱟᱠᱚ ᱠᱟᱱᱟ ᱵᱚᱱ, ᱱᱤᱛᱚᱜ ᱥᱟᱠᱟᱢ ᱦᱟᱹᱴᱤᱧ ᱪᱟᱹᱞᱩ ᱟᱠᱟᱱᱟ᱾ ᱥᱟᱠᱟᱢ ᱦᱟᱹᱴᱤᱧ ᱛᱟᱭᱱᱚᱢ ᱯᱟᱛᱲᱟ ᱯᱟᱹᱴᱤ, ᱯᱷᱩᱲᱩᱜ ᱯᱟᱹᱴᱤ, ᱯᱮᱭᱟ ᱯᱷᱩᱲᱩᱜ ᱯᱟᱹᱴᱤᱭᱟᱠᱚ ᱟᱨ ᱢᱤᱫᱴᱟᱝ ᱯᱟᱛᱲᱟ᱾ ᱟᱨ ᱴᱳᱴᱟᱞ ᱥᱟᱠᱟᱢ ᱠᱚ ᱮᱢ ᱟᱠᱟᱫ ᱠᱚᱣᱟ 14 ᱜᱚᱴᱟᱝ᱾ ᱧᱮᱞ ᱫᱟᱲᱮ ᱟᱠᱚ ᱠᱟᱱᱟ ᱵᱚᱱ᱾ 14ᱴᱤ ᱥᱟᱠᱟᱢ ᱛᱮ ᱢᱤᱫᱴᱟᱝ ᱯᱟᱛᱲᱟ, ᱯᱮᱭᱟ ᱯᱷᱩᱲᱩᱜ ᱡᱮᱢᱛᱤ ᱠᱚ ᱠᱚᱢᱯᱞᱤᱴ ᱢᱟ᱾ ᱧᱮᱞ ᱫᱟᱲᱮ ᱠᱚ ᱠᱟᱱᱟ ᱵᱚᱱ ᱜᱟᱛᱮ ᱠᱚ, ᱱᱤᱛᱚᱜ ᱫᱚ ᱯᱟᱹᱴᱤ ᱠᱚ ᱮᱛᱚᱦᱚᱵ ᱜᱚᱫ ᱟᱠᱟᱫᱼᱟ, ᱯᱟᱛᱲᱟ ᱠᱚᱠᱚ ᱦᱩᱭ ᱜᱚᱫ ᱠᱮᱜᱼᱟ, ᱧᱮᱞᱮᱫᱼᱟ ᱵᱚᱱ᱾ ᱟᱨ ᱯᱷᱩᱲᱩᱜ ᱠᱚ, ᱱᱩᱭ ᱫᱟᱹᱭ ᱦᱚᱲ ᱧᱮᱞᱮ ᱠᱟᱱᱟ ᱵᱚᱱ ᱛᱤᱱᱟᱹᱜ ᱪᱮᱦᱨᱟᱭ ᱯᱟᱹᱴᱤᱭᱮᱫᱼᱟ᱾ ᱯᱷᱩᱲᱩᱜ ᱫᱚ ᱱᱟᱦᱟᱜ ᱢᱟᱲᱟᱝ ᱨᱮ ᱯᱟᱹᱴᱤ ᱠᱟᱜᱼᱟᱭ, ᱱᱩᱭ ᱫᱚ ᱵᱮᱱᱟᱣ ᱦᱩᱭ ᱠᱟᱜᱼᱟᱭ᱾ ᱟᱨ ᱱᱩᱠᱩ ᱠᱚᱵᱚᱱ ᱧᱮᱞ ᱫᱟᱲᱮ ᱠᱚ ᱠᱟᱱᱟ, ᱟᱭᱳ ᱦᱚᱲ ᱛᱟᱠᱚ ᱠᱚ ᱯᱟᱹᱴᱤᱭᱮᱫᱼᱟ, ᱛᱤᱱᱟᱹᱜ ᱢᱚᱡᱽ ᱜᱮᱠᱚ ᱧᱮᱞᱚᱜ ᱠᱟᱱᱟ᱾ ᱜᱟᱛᱮ ᱠᱚ ᱠᱚᱢᱮᱱᱴ ᱨᱮ ᱞᱟᱹᱭ ᱛᱟᱵᱚᱱ ᱯᱮ, ᱚᱠᱚᱭ ᱠᱚ ᱯᱟᱛᱲᱟ ᱯᱟᱹᱴᱤ ᱯᱮ ᱵᱟᱲᱟᱭᱟ᱾ ᱟᱨ ᱠᱟᱞᱚᱢ ᱫᱚ ᱟᱯᱮ ᱠᱚᱦᱚᱸ ᱱᱚᱰᱮ ᱦᱤᱡᱩᱜ ᱞᱟᱹᱜᱤᱫ ᱨᱤᱠᱟᱹᱭ ᱛᱟᱵᱚᱱ ᱯᱮ ᱟᱨ ᱢᱟᱨᱟᱝ ᱢᱟᱨᱟᱝ ᱯᱨᱟᱭᱤᱡᱽ ᱤᱫᱤ ᱠᱟᱛᱮ ᱥᱮᱱᱚᱜ ᱛᱟᱵᱚᱱ ᱯᱮ᱾ ᱱᱤᱛᱚᱜ ᱫᱚ ᱱᱟᱦᱟᱜ ᱱᱚᱜᱼᱚᱭ ᱠᱚ ᱯᱟᱹᱴᱤ ᱦᱩᱭ ᱤᱫᱤ ᱜᱚᱫ ᱟᱠᱟᱫᱼᱟ ᱱᱟᱦᱟᱜ᱾ ᱧᱮᱞᱮᱫ ᱠᱚᱣᱟ ᱵᱚᱱ ᱯᱷᱩᱲᱩᱜ ᱯᱟᱛᱲᱟ ᱵᱮᱱᱟᱣ ᱦᱩᱭ ᱜᱚᱫ ᱟᱠᱟᱫᱼᱟ ᱠᱚ᱾ ᱡᱟᱦᱟᱸᱭ ᱠᱚᱠᱚ ᱠᱚᱢᱯᱞᱤᱴ ᱮᱜᱼᱟ ᱩᱱᱠᱩ ᱫᱚᱠᱚ ᱛᱤᱸᱜᱩᱱ ᱠᱟᱱᱟ᱾ ᱛᱤᱱᱟᱹᱜ ᱢᱚᱡᱟ ᱵᱩᱡᱷᱟᱹᱜ ᱠᱟᱱᱟ ᱜᱟᱛᱮ ᱠᱚ, ᱞᱟᱹᱭ ᱛᱟᱵᱚᱱ ᱯᱮ ᱱᱚᱣᱟ ᱵᱷᱤᱰᱤᱭᱳ ᱧᱮᱞ ᱠᱟᱛᱮ᱾ ᱟᱨ ᱱᱚᱣᱟ ᱫᱚ ᱱᱟᱦᱟᱜ ᱚᱨᱜᱟᱱᱟᱭᱤᱡᱽ ᱟᱠᱟᱱᱟ ᱯᱟᱨᱟᱫᱤᱯ ᱥᱟᱱᱛᱟᱞᱤ ᱭᱩᱛᱷ ᱯᱷᱮᱰᱟᱨᱮᱥᱚᱱ ᱫᱣᱟᱨᱟ ᱛᱮ᱾ ᱟᱨ ᱧᱮᱞ ᱫᱟᱲᱮ ᱟᱠᱚ ᱠᱟᱱᱟ ᱵᱚᱱ, ᱱᱤᱛᱚᱜ ᱫᱚ ᱱᱟᱦᱟᱜ ᱢᱟᱨᱠᱤᱝ ᱠᱚ ᱮᱢᱟ ᱠᱚ ᱠᱟᱱᱟ, ᱡᱟᱡᱽ ᱠᱚᱠᱚ ᱥᱮᱴᱮᱨ ᱟᱠᱟᱱᱟ, ᱧᱮᱞ ᱫᱟᱲᱮ ᱟᱠᱚ ᱠᱟᱱᱟ ᱵᱚᱱ᱾ ᱚᱱᱟ ᱠᱚ ᱦᱤᱥᱟᱹᱵ ᱟᱠᱚ ᱥᱟᱠᱟᱢ ᱛᱤᱱᱟᱹᱜ ᱴᱤ ᱥᱟᱠᱟᱢ ᱨᱮ ᱢᱤᱫᱴᱟᱝ ᱯᱟᱛᱲᱟ ᱦᱩᱭᱩᱜᱼᱟ, ᱯᱷᱩᱲᱩᱜ ᱦᱩᱭᱩᱜᱼᱟ, ᱦᱮᱸ ᱪᱮ? ᱢᱟᱥᱮ ᱠᱚ ᱜᱟᱛᱮ ᱠᱚᱢᱮᱱᱴ ᱨᱮ ᱞᱟᱹᱭ ᱛᱟᱵᱚᱱ ᱯᱮ, ᱢᱤᱫᱴᱟᱝ ᱯᱟᱛᱲᱟ ᱵᱮᱱᱟᱣ ᱞᱟᱹᱜᱤᱫ ᱛᱤᱱᱟᱹᱜ ᱴᱤ ᱥᱟᱠᱟᱢ ᱞᱟᱜᱟᱜᱼᱟ? ᱚᱠᱚᱭ ᱠᱚᱯᱮ ᱵᱟᱲᱟᱭ ᱠᱷᱟᱱ ᱫᱚ ᱞᱟᱹᱭ ᱛᱟᱵᱚᱱ ᱯᱮ᱾ ᱟᱨ ᱜᱟᱛᱮ ᱠᱚ ᱧᱮᱞ ᱯᱮ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱞᱮᱴᱚ ᱯᱷᱩᱲᱩᱜ ᱟᱨ ᱦᱟᱺᱰᱤ ᱪᱚᱰᱚᱨ ᱯᱷᱩᱲᱩᱜ ᱟᱨ ᱵᱚᱸᱜᱟ ᱴᱷᱮᱱ ᱡᱟᱦᱟᱸ ᱵᱷᱳᱜᱽ ᱵᱚᱱ ᱤᱫᱤᱭᱟ ᱚᱱᱟ ᱯᱷᱩᱲᱩᱜ ᱠᱚ ᱵᱮᱱᱟᱣ ᱟᱠᱟᱫᱼᱟ᱾ ᱟᱨ ᱢᱤᱫᱴᱟᱝ ᱯᱟᱛᱲᱟ᱾ ᱟᱨ ᱡᱟᱡᱮᱥ ᱠᱚᱠᱚ ᱥᱮᱴᱮᱨ ᱟᱠᱟᱱᱟ, ᱡᱟᱡᱮᱥ ᱢᱟᱨᱠᱤᱝ ᱮᱫ ᱠᱚᱣᱟ ᱠᱚ᱾ ᱟᱨ ᱢᱟᱨᱠᱤᱝ ᱯᱚᱨᱮ ᱱᱟᱦᱟᱜ ᱨᱮᱡᱟᱞᱴ ᱵᱚᱱ ᱟᱸᱡᱚᱢᱟ, ᱚᱠᱚᱭ ᱠᱚᱠᱚ ᱯᱷᱟᱥᱴ, ᱥᱮᱠᱮᱱᱰ, ᱛᱷᱟᱨᱰ ᱟᱠᱟᱱᱟ᱾ ᱱᱮᱛᱟᱨ ᱵᱚᱱ ᱧᱮᱞᱮᱫ ᱠᱚᱣᱟ, ᱥᱟᱠᱟᱢ ᱠᱚᱦᱚᱸ ᱠᱚ ᱠᱟᱣᱩᱱᱴᱤᱝ ᱮᱫ ᱜᱮᱭᱟ᱾ ᱜᱟᱛᱮ ᱠᱚ, ᱞᱟᱹᱭ ᱛᱟᱵᱚᱱ ᱯᱮ ᱠᱚᱢᱮᱱᱴ ᱨᱮ, ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ ᱧᱮᱞ ᱠᱟᱛᱮ᱾ ᱟᱨ ᱱᱚᱜᱼᱚ ᱱᱚᱝᱠᱟ ᱞᱮᱛᱟᱲ ᱜᱮ ᱡᱷᱚᱛᱚ ᱦᱚᱲᱟᱜ ᱢᱟᱨᱠᱤᱝ ᱪᱟᱹᱞᱩ ᱟᱠᱟᱱᱟ᱾ ᱩᱱᱟᱹᱜ ᱰᱷᱮᱨ ᱯᱟᱨᱴᱤᱥᱤᱯᱮᱴ ᱠᱚ ᱛᱟᱦᱮᱸ ᱠᱟᱱᱟ ᱥᱮ, ᱚᱱᱟᱛᱮ ᱠᱟᱹᱴᱤᱡ ᱵᱷᱤᱰᱤᱭᱳ ᱦᱚᱸ ᱢᱟᱨᱟᱝᱚᱜ ᱠᱟᱱᱟ᱾ ᱟᱨ ᱧᱮᱞ ᱡᱚᱝ ᱦᱚᱸ ᱨᱟᱹᱥᱠᱟᱹ ᱜᱮ ᱵᱩᱡᱷᱟᱹᱜ ᱠᱟᱱᱟ᱾ ᱚᱱᱟᱛᱮ ᱵᱮᱱᱟᱣ ᱢᱟ ᱦᱩᱭᱩᱜ ᱠᱟᱱ ᱜᱮᱭᱟ ᱵᱷᱤᱰᱤᱭᱳ᱾ ᱟᱨ ᱥᱴᱮᱡᱽ ᱪᱮᱛᱟᱱ ᱨᱮᱫᱚ ᱨᱩ ᱦᱮᱯᱨᱟᱣ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱵᱚᱱ ᱜᱟᱛᱮ ᱠᱚ᱾ ᱛᱤᱱᱟᱹᱜ ᱪᱮᱦᱨᱟ ᱠᱚ ᱨᱩ ᱟᱸᱡᱚᱢ ᱟᱵᱚᱱ ᱠᱟᱱᱟ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ ᱱᱩᱠᱩ ᱨᱩᱥᱤᱠᱤᱭᱟᱹ ᱠᱚᱲᱟ ᱠᱚ᱾ ᱟᱨ ᱱᱟᱛᱮ ᱨᱮᱫᱚ ᱯᱤᱴᱷᱟᱹ ᱠᱚᱢᱯᱤᱴᱤᱥᱚᱱ ᱪᱟᱹᱞᱩ ᱟᱠᱟᱱ ᱛᱟᱵᱚᱱᱟ ᱜᱟᱛᱮ ᱠᱚ᱾ ᱟᱨ ᱫᱮᱠᱷᱟᱣ ᱟᱯᱮ ᱠᱟᱱᱟᱧ ᱯᱤᱴᱷᱟᱹ ᱠᱚᱢᱯᱤᱴᱤᱥᱚᱱ ᱪᱮᱫ ᱞᱮᱠᱟ ᱪᱟᱹᱞᱩ ᱟᱠᱟᱱᱟ᱾ ᱯᱤᱴᱷᱟᱹ ᱠᱚᱢᱯᱤᱴᱤᱥᱚᱱ ᱟᱨᱟᱢᱵᱚ ᱟᱠᱟᱱᱟ, ᱱᱚᱜᱼᱚᱭ ᱮᱛᱚᱦᱚᱵ ᱮᱱᱟ᱾ ᱱᱚᱰᱮ ᱡᱟᱡᱮᱥ ᱠᱚᱠᱚ ᱥᱮᱴᱮᱨ ᱟᱠᱟᱱ ᱛᱟᱵᱚᱱᱟ᱾ ᱯᱤᱴᱷᱟᱹ ᱠᱚᱠᱚ ᱡᱚᱢᱟ, ᱪᱟᱠᱷᱟᱭᱟᱠᱚ, ᱥᱤᱵᱤᱞ ᱠᱟᱱᱟ ᱪᱮ ᱵᱟᱝ᱾ ᱦᱮᱞᱳ, ᱟᱹᱵᱤᱱᱟᱜ ᱧᱩᱛᱩᱢ? ᱡᱚᱦᱟᱨ ᱜᱮ, ᱟᱹᱞᱤᱧ ᱢᱮᱨᱤ ᱦᱟᱸᱥᱫᱟ, ᱳᱭᱮᱥᱴ ᱵᱮᱝᱜᱚᱞ ᱠᱷᱚᱱ᱾ ᱟᱨ ᱛᱮᱦᱮᱧ ᱞᱤᱧ ᱵᱮᱱᱟᱣ ᱠᱟᱫᱟ ᱫᱮᱥᱤ ᱥᱤᱢ ᱡᱤᱞ ᱯᱤᱴᱷᱟᱹ᱾ ᱫᱮᱥᱤ ᱥᱤᱢ ᱡᱤᱞ ᱯᱤᱴᱷᱟᱹ ᱠᱤᱱ ᱵᱮᱱᱟᱣ ᱟᱠᱟᱫᱼᱟ, ᱱᱚᱣᱟ ᱵᱚᱱ ᱧᱮᱞ ᱫᱟᱲᱮᱭᱟᱜ ᱠᱟᱱᱟ ᱜᱟᱛᱮ ᱠᱚ᱾ ᱱᱚᱰᱮ ᱫᱚ ᱦᱟᱸᱜ ᱠᱤᱱ ᱛᱮᱱ ᱟᱹᱥᱤᱨ ᱟᱠᱟᱫᱼᱟ ᱠᱤᱱ᱾ ᱪᱟᱣᱞᱮ ᱨᱮᱱᱟᱜ ᱜᱩᱸᱰᱟᱹ, ᱥᱩᱱᱩᱢ, ᱥᱟᱥᱟᱝ, ᱡᱤᱞ, ᱫᱮᱥᱤ ᱥᱤᱢ ᱡᱤᱞ, ᱟᱨ ᱚᱠᱟ ᱞᱮᱠᱟ ᱠᱚ ᱵᱮᱱᱟᱣᱟ? ᱟᱹᱞᱤᱧ ᱛᱮᱦᱮᱧ ᱞᱤᱧ ᱵᱮᱱᱟᱣ ᱠᱟᱱᱟ ᱥᱤᱢ ᱡᱤᱞ ᱯᱤᱴᱷᱟᱹ, ᱫᱮᱥᱤ ᱥᱤᱢ ᱡᱤᱞ᱾ ᱟᱪᱪᱷᱟ, ᱱᱚᱣᱟ ᱫᱚ ᱪᱮᱫ ᱨᱮᱵᱤᱱ ᱵᱮᱱᱟᱣ ᱠᱟᱜᱼᱟ? ᱥᱟᱠᱟᱢ ᱨᱮ ᱤᱭᱟᱹ ᱠᱟᱛᱮ, ᱦᱚᱞᱚᱝ ᱩᱛᱩ ᱱᱚᱣᱟ ᱯᱷᱟᱥᱴ ᱤᱭᱟᱹ ᱞᱤᱧ ᱩᱛᱩ ᱠᱮᱫᱟ, ᱡᱤᱞ ᱞᱤᱧ ᱩᱛᱩ ᱠᱮᱫᱟ, ᱡᱤᱞ ᱩᱛᱩ ᱠᱟᱛᱮ ᱦᱚᱞᱚᱝ ᱥᱟᱞᱟᱜ ᱞᱤᱧ ᱢᱮᱥᱟ ᱠᱮᱫᱟ᱾ ᱚᱱᱟ ᱛᱟᱭᱱᱚᱢ ᱥᱟᱠᱟᱢ ᱨᱮ ᱮᱢ ᱠᱟᱛᱮ ᱛᱟᱣᱟ ᱨᱮᱞᱤᱧ ᱥᱮᱠᱟᱣ ᱠᱮᱫᱟ᱾ ᱦᱳᱭ, ᱱᱚᱰᱮ ᱢᱟ ᱪᱩᱞᱦᱟᱹ ᱠᱚ ᱵᱟᱹᱪᱩᱜ ᱟᱹᱱᱤᱡ, ᱵᱟᱠᱷᱟᱱ ᱢᱟ ᱱᱚᱣᱟ ᱪᱮᱫ ᱨᱮᱠᱚ ᱵᱮᱱᱟᱣᱟ? ᱪᱩᱞᱦᱟᱹ ᱨᱮ? ᱜᱮᱥ᱾ ᱟᱪᱪᱷᱟ᱾ ᱟᱨ ᱱᱚᱣᱟ ᱡᱤᱞ ᱯᱤᱴᱷᱟᱹ ᱫᱚ ᱟᱵᱚ ᱪᱮᱫ ᱪᱮᱫ ᱯᱟᱨᱟᱵᱽ ᱨᱮᱵᱚᱱ ᱯᱟᱨᱟᱵᱟ? ᱟᱵᱚ ᱥᱚᱨᱦᱟᱭ ᱨᱮᱵᱚᱱ ᱵᱮᱱᱟᱣ ᱜᱮᱭᱟ, ᱥᱟᱠᱨᱟᱛ ᱨᱮᱵᱚᱱ ᱵᱮᱱᱟᱣ ᱜᱮᱭᱟ, ᱨᱩᱦᱱᱤ ᱨᱮᱦᱚᱸ ᱵᱚᱱ ᱵᱮᱱᱟᱣ ᱜᱮᱭᱟ, ᱵᱟᱦᱟ ᱨᱮᱦᱚᱸ ᱵᱚᱱ ᱵᱮᱱᱟᱣ ᱜᱮᱭᱟ, ᱥᱟᱠᱨᱟᱛ ᱨᱮᱦᱚᱸ᱾ ᱢᱮᱱ ᱤᱭᱟᱹ ᱫᱚ ᱚᱠᱟ ᱨᱮᱵᱚ ᱵᱮᱱᱟᱣᱟ? ᱢᱮᱱ ᱫᱚ ᱥᱟᱠᱨᱟᱛ ᱨᱮᱜᱮ ᱵᱚᱱ ᱵᱮᱱᱟᱣᱟ, ᱛᱚᱵᱮ ᱱᱮᱣᱛᱟ ᱯᱮᱲᱟ ᱠᱚᱠᱚ ᱦᱤᱡᱩᱜ ᱛᱟᱵᱚᱱᱟ, ᱛᱚ ᱩᱱᱠᱩ ᱠᱷᱟᱹᱛᱤᱨ ᱥᱚᱨᱦᱟᱭ ᱨᱮᱦᱚᱸ ᱵᱚᱱ ᱵᱮᱱᱟᱣ ᱜᱮᱭᱟ, ᱵᱟᱦᱟ ᱨᱮᱦᱚᱸ ᱵᱚᱱ ᱵᱮᱱᱟᱣ ᱜᱮᱭᱟ᱾ ᱥᱯᱮᱥᱟᱞ ᱟᱵᱚᱣᱟᱜ, ᱢᱟᱱᱮ, ᱥᱯᱮᱥᱟᱞ ᱠᱟᱱ ᱛᱟᱵᱚᱱᱟ ᱥᱮ, ᱴᱨᱟᱰᱤᱥᱚᱱᱟᱞ ᱡᱤᱱᱤᱥ ᱠᱟᱱᱟ᱾ ᱛᱚ ᱚᱱᱟ ᱦᱚᱛᱮᱡ ᱛᱮ ᱟᱵᱚ ᱚᱲᱟᱜ ᱨᱮ ᱱᱮᱣᱛᱟ ᱯᱮᱲᱟ ᱦᱚᱸᱵᱚᱱ ᱟᱹᱜᱩ ᱠᱚ ᱠᱷᱟᱱ ᱩᱱᱠᱩ ᱦᱚᱸᱵᱚᱱ ᱵᱮᱱᱟᱣ ᱠᱟᱛᱮ ᱵᱚᱱ ᱡᱚᱢ ᱦᱚᱪᱚ ᱠᱚᱜᱮᱭᱟ᱾ ᱡᱟᱦᱟᱸ ᱞᱮᱠᱟ ᱞᱟᱹᱭ ᱪᱟᱠᱷᱟ ᱧᱚᱜᱟᱵᱚᱱ, ᱪᱮᱫ ᱞᱮᱠᱟ ᱵᱩᱡᱷᱟᱹᱜ ᱠᱟᱱᱟ᱾ ᱟᱪᱪᱷᱟ, ᱚᱱᱟ ᱥᱟᱭᱤᱰ ᱨᱮᱫᱚ ᱪᱮᱫ? ᱣᱟᱣ, ᱟᱹᱰᱤ ᱪᱮᱦᱨᱟ ᱰᱮᱠᱳᱨᱮᱥᱚᱱ ᱧᱮᱞᱚᱜ ᱠᱟᱱᱟ ᱱᱚᱰᱮ ᱫᱚ᱾ ᱠᱮᱱᱰᱮᱞ ᱠᱤᱱ ᱡᱩᱞ ᱟᱠᱟᱜᱼᱟ ᱵᱟᱱᱟᱨ ᱫᱷᱟᱨᱮ᱾ ᱟᱹᱰᱤ ᱵᱷᱟᱹᱜᱤ ᱧᱮᱞᱚᱜ ᱠᱟᱱᱟ᱾ ᱟᱨ ᱱᱚᱣᱟ ᱫᱚ ᱪᱮᱫ ᱠᱟᱱᱟ? ᱜᱩᱲ ᱠᱟᱱᱟ᱾ ᱜᱩᱲ ᱠᱟᱱᱟ? ᱟᱪᱪᱷᱟ᱾ ᱤᱥᱤᱱ ᱠᱮᱜᱼᱟ᱾ ᱦᱮᱸ, ᱤᱥᱤᱱ ᱮᱱ ᱠᱷᱟᱱ ᱞᱤᱧ ᱟᱬᱜᱚ ᱠᱮᱫᱟ᱾ ᱵᱤᱴᱤ ᱛᱟᱹᱠᱤᱱ ᱪᱮᱫ ᱞᱮᱠᱟ ᱠᱤᱱ ᱵᱮᱱᱟᱣ ᱟᱠᱟᱜᱼᱟ? ᱡᱤᱞ ᱯᱤᱴᱷᱟᱹ ᱠᱤᱱ ᱵᱮᱱᱟᱣ ᱟᱠᱟᱜᱼᱟ᱾ ᱡᱚᱢ ᱫᱚ ᱟᱵᱚ ᱡᱚᱢ ᱜᱮᱭᱟ ᱵᱚ᱾ ᱥᱤᱵᱤᱞ ᱠᱟᱱᱟ, ᱦᱚᱸ, ᱥᱤᱵᱤᱞ ᱠᱟᱱᱟ᱾ ᱥᱤᱢ ᱡᱤᱞ ᱯᱤᱴᱷᱟᱹ ᱦᱚᱸ ᱵᱩᱡᱷᱟᱹᱜ ᱠᱟᱱᱟ, ᱟᱨ ᱰᱮᱠᱳᱨᱮᱥᱚᱱ ᱟᱹᱰᱤ ᱪᱮᱦᱨᱟ ᱠᱤᱱ ᱠᱚᱨᱟᱣ ᱟᱠᱟᱜᱼᱟ᱾ ᱟᱹᱰᱤ ᱵᱷᱟᱹᱜᱤ ᱜᱮ ᱵᱩᱡᱷᱟᱹᱜ ᱠᱟᱱᱟ᱾ ᱠᱚᱢᱤᱴᱤ ᱟᱨ ᱚᱠᱚᱭ ᱠᱟᱱᱟ, ᱛᱚ ᱱᱮᱦᱚᱨᱤᱧ ᱞᱟᱜᱮ ᱫᱷᱟᱨᱟ ᱵᱚᱱ ᱥᱮᱴᱮᱨ ᱢᱟ ᱱᱚᱣᱟ ᱥᱴᱮᱡ ᱴᱷᱮᱱ᱾ ᱟᱨ ᱱᱚᱰᱮ ᱰᱩᱸᱵᱩᱜ ᱯᱤᱴᱷᱟᱹ᱾ ᱤᱧ ᱫᱚ ᱯᱟᱨᱵᱚᱛᱤ ᱢᱟᱱᱰᱤ᱾ ᱟᱹᱞᱤᱧ ᱫᱚ ᱛᱮᱦᱮᱧ ᱰᱩᱸᱵᱩᱜ ᱯᱤᱴᱷᱟᱹ ᱞᱤᱧ ᱟᱹᱜᱩ ᱟᱠᱟᱫᱼᱟ᱾ ᱚᱱᱟ ᱰᱩᱸᱵᱩᱜ ᱯᱤᱴᱷᱟᱹ ᱫᱚ ᱟᱵᱚ ᱦᱩᱲᱩ ᱠᱚ ᱤᱨ ᱪᱟᱵᱟ ᱠᱟᱛᱮ, ᱚᱱᱟ ᱠᱷᱮᱛ ᱵᱚ ᱟᱹᱜᱩᱭ ᱫᱚ ᱵᱟᱹᱫᱽ ᱠᱷᱚᱱ, ᱚᱱᱟ ᱠᱷᱮᱛ ᱟᱹᱜᱩ ᱦᱤᱞᱳᱜ ᱜᱮ ᱱᱚᱣᱟ ᱫᱚᱵᱚ ᱰᱩᱸᱵᱩᱜ ᱯᱤᱴᱷᱟᱹᱭᱟ᱾ ᱦᱮᱸ, ᱚᱱᱟ ᱰᱩᱸᱵᱩᱜ ᱯᱤᱴᱷᱟᱹ ᱜᱮᱞᱤᱧ ᱟᱹᱜᱩ ᱟᱠᱟᱫᱟ᱾ ᱰᱩᱸᱵᱩᱜ ᱯᱤᱴᱷᱟᱹᱭ ᱜᱮᱭᱟ ᱠᱚ, ᱟᱫᱚ ᱚᱱᱟ ᱠᱷᱮᱛ ᱟᱹᱜᱩ ᱡᱚᱦᱚᱜ ᱫᱚ ᱢᱮᱱ ᱵᱚᱱ ᱰᱩᱸᱵᱩᱜ ᱯᱤᱴᱷᱟᱹᱭᱟ᱾ ᱪᱮᱫ ᱛᱮᱵᱤᱱ ᱵᱮᱱᱟᱣ ᱟᱠᱟᱫᱼᱟ? ᱚᱠᱟ ᱞᱮᱠᱟ ᱵᱤᱱ ᱵᱮᱱᱟᱣ ᱟᱠᱟᱫᱼᱟ? ᱱᱚᱣᱟ ᱫᱚ ᱦᱚᱞᱚᱝ ᱟᱨ ᱜᱩᱲ ᱟᱨ ᱱᱚᱰᱤᱭᱟᱹ, ᱚᱱᱟ ᱠᱚᱞᱤᱧ ᱢᱮᱥᱟ ᱟᱠᱟᱫᱼᱟ, ᱪᱤᱱᱤ ᱠᱚ᱾ ᱱᱚᱣᱟ ᱫᱚ ᱱᱚᱰᱤᱭᱟᱹ ᱟᱨ ᱜᱩᱲ ᱞᱤᱧ, ᱯᱩᱨᱚ ᱞᱤᱧ ᱵᱮᱱᱟᱣ ᱠᱮᱜᱼᱟ᱾ ᱛᱟᱯᱚᱨᱮ ᱮᱴᱟᱜᱟᱜ ᱨᱮ ᱚᱱᱟ ᱫᱟᱜ ᱠᱚ ᱦᱮᱰᱮᱡ ᱧᱚᱜ ᱠᱟᱛᱮ ᱚᱸᱰᱮ ᱵᱩᱞᱩᱝ ᱠᱟᱹᱡ ᱞᱤᱧ ᱯᱚᱠᱟᱣ ᱠᱮᱜᱼᱟ ᱟᱨ ᱪᱤᱱᱤ ᱠᱟᱹᱡ, ᱟᱨ ᱚᱸᱰᱮ ᱱᱚᱣᱟ ᱦᱚᱞᱚᱝ ᱞᱤᱧ ᱜᱷᱟᱱᱴᱟ ᱢᱮᱥᱟ ᱠᱮᱜᱼᱟ᱾ ᱛᱟᱭᱚᱢ ᱫᱚ ᱚᱱᱟ ᱜᱷᱟᱱᱴᱟ ᱠᱮᱜᱼᱟ ᱞᱤᱧ ᱟᱨ ᱠᱟᱹᱴᱤᱡ ᱠᱩᱴᱷᱟᱹᱱ ᱫᱷᱟᱨᱟ ᱮᱱ ᱠᱷᱟᱱ ᱟᱬᱜᱚ ᱠᱮᱜᱼᱟ ᱞᱤᱧ, ᱟᱨ ᱱᱟᱥᱮᱱᱟᱜ ᱨᱟᱲᱮᱡ ᱧᱚᱜ ᱮᱱ ᱠᱷᱟᱱ ᱫᱚ ᱥᱤᱯᱤ ᱠᱟᱛᱮ ᱚᱱᱟ ᱵᱷᱤᱛᱨᱤ ᱨᱮ ᱚᱱᱟ ᱯᱩᱨᱚ ᱞᱤᱧ ᱮᱢ ᱠᱮᱜᱼᱟ᱾ ᱟᱨ ᱯᱩᱨᱚ ᱠᱚ ᱚᱱᱟ ᱢᱟ ᱰᱩᱸᱵᱩᱜ ᱠᱟᱱᱟ᱾ ᱚᱱᱟ ᱫᱚ ᱰᱩᱸᱵᱩᱜ ᱫᱚ ᱦᱩᱭᱩᱜ ᱠᱟᱱᱟ᱾ ᱛᱟᱨᱯᱚᱨᱮ ᱜᱤᱫᱽᱨᱟᱹ ᱚᱥᱴᱚᱢᱤ ᱡᱚᱠᱷᱟ ᱮᱢᱟ ᱠᱚ ᱟᱪᱪᱷᱟ, ᱱᱚᱣᱟ ᱫᱚ ᱪᱮᱫ ᱞᱮᱠᱟ ᱵᱤᱱ ᱯᱤᱴᱷᱟᱹ ᱠᱟᱜᱼᱟ? ᱵᱚᱸᱜᱟ ᱯᱤᱴᱷᱟᱹ ᱵᱤᱱ ᱢᱮᱱᱮᱫᱼᱟ? ᱵᱚᱸᱜᱟ ᱯᱤᱴᱷᱟᱹ ᱫᱚ ᱪᱮᱫ ᱦᱚᱸ ᱵᱟᱝ ᱞᱟᱜᱟᱜᱼᱟ᱾ ᱟᱪᱪᱷᱟ᱾ ᱦᱳᱭ, ᱠᱷᱟᱹᱞᱤ ᱱᱤᱝᱠᱟᱹ ᱛᱮᱜᱮ ᱦᱚᱞᱚᱝ ᱞᱮ ᱦᱚᱴᱚᱜ ᱠᱟᱛᱮ ᱵᱩᱞᱩᱝ ᱠᱚ ᱮᱢᱟᱱ ᱠᱚ ᱪᱮᱫ? ᱵᱩᱞᱩᱝ ᱠᱚ ᱞᱟᱜᱟᱜᱼᱟ᱾ ᱵᱩᱞᱩᱝ ᱟᱨ ᱪᱤᱱᱤ ᱠᱚ ᱞᱟᱜᱟᱜᱼᱟ᱾ ᱦᱳᱭ, ᱵᱟᱝᱟ, ᱯᱟᱪᱷᱮ ᱵᱤᱱ ᱞᱟᱜᱟᱣ ᱟᱠᱟᱫᱼᱟ᱾ ᱱᱚᱣᱟ ᱫᱚ ᱟᱨᱦᱚᱸ ᱪᱮᱫ? ᱱᱚᱣᱟ ᱢᱟ ᱥᱤᱢ ᱡᱤᱞ ᱯᱤᱴᱷᱟᱹ ᱠᱟᱱᱟ, ᱟᱫᱚ ᱥᱤᱢ ᱡᱤᱞ ᱯᱤᱴᱷᱟᱹ᱾ ᱟᱨ ᱱᱚᱣᱟ ᱰᱩᱸᱵᱩᱜ ᱫᱚᱧ ᱪᱮᱫ ᱞᱮᱠᱟ ᱠᱤᱭᱟᱹᱧ, ᱱᱚᱣᱟ ᱰᱩᱸᱵᱩᱜ ᱫᱚ ᱱᱚᱛᱮ ᱨᱮᱫᱚ ᱠᱤᱱᱛᱩ ᱟᱹᱰᱤ ᱯᱨᱚᱠᱟᱨ ᱠᱟᱛᱮ ᱠᱚ ᱤᱭᱟᱹᱭᱟ, ᱫᱤᱥᱚᱢ ᱨᱮᱫᱚ ᱩᱱᱟᱹᱜ ᱤᱱᱠᱟᱹ ᱛᱮᱜᱮ ᱫᱟᱜ ᱨᱮᱠᱚ ᱤᱭᱟᱹ ᱠᱮᱭᱟ᱾ ᱤᱧ ᱫᱚ ᱪᱮᱫ ᱞᱮᱠᱟ ᱛᱚᱣᱟᱧ ᱦᱮᱰᱮᱡ ᱠᱮᱭᱟ, ᱛᱚᱣᱟ ᱦᱮᱰᱮᱡ ᱠᱟᱛᱮ ᱞᱩᱲᱤ ᱠᱮᱫᱟᱹᱧ, ᱜᱚᱴᱟ ᱛᱮ᱾ ᱥᱯᱮᱥᱟᱞ ᱧᱚᱜ ᱵᱤᱱ ᱠᱚᱨᱟᱣᱟ᱾ ᱦᱳᱭ᱾ ᱤᱭᱟᱹ, ᱚᱱᱟ ᱨᱮᱜᱮ ᱟᱫᱚᱧ ᱚᱱᱟ ᱠᱚᱧ ᱥᱤᱯᱤ ᱠᱮᱫ ᱛᱤᱧ ᱤᱭᱟᱹ ᱠᱮᱫᱟᱹᱧ᱾ ᱟᱫᱚᱧ ᱰᱩᱸᱵᱩᱜ ᱠᱮᱫ ᱛᱮ ᱚᱱᱟ ᱵᱷᱤᱛᱤᱨ ᱨᱮ ᱟᱨᱦᱚᱸ ᱱᱚᱰᱮ ᱯᱩᱨᱟᱹ ᱚᱱᱟ ᱜᱩᱲ ᱥᱟᱶᱛᱮ ᱞᱟᱜᱟᱣ ᱛᱤᱠᱤ ᱜᱚᱫ ᱠᱟᱜᱼᱟ᱾ ᱟᱪᱪᱷᱟ, ᱟᱵᱚ ᱢᱟ ᱫᱤᱥᱚᱢ ᱥᱮᱫ ᱨᱮᱢᱟ ᱦᱚᱸ, ᱚᱱᱟ ᱠᱚ ᱤᱱᱠᱟᱹ ᱛᱮ ᱚᱱᱟᱧ ᱞᱟᱹᱭᱮᱫ ᱜᱮᱫᱚ᱾ ᱫᱤᱥᱚᱢ ᱥᱮᱫ ᱨᱮᱫᱚ ᱫᱟᱜ ᱨᱮ, ᱠᱷᱟᱹᱞᱤ ᱫᱟᱜ ᱨᱮ᱾ ᱵᱩᱞᱩᱝ ᱠᱚ ᱪᱟᱲᱚᱜᱼᱟ, ᱪᱤᱱᱤ ᱠᱚ᱾ ᱵᱩᱞᱩᱝ ᱠᱚ ᱪᱟᱲᱚᱜᱼᱟ, ᱪᱤᱱᱤ ᱠᱚ᱾ ᱛᱚ, ᱵᱟᱹᱫᱽ ᱵᱟᱹᱠᱤᱱ ᱤᱭᱟᱹ ᱠᱟᱜᱼᱟ ᱪᱮ? ᱟᱨ ᱱᱚᱣᱟ ᱡᱤᱞ ᱵᱤᱱ ᱯᱤᱴᱷᱟᱹ ᱠᱟᱜ ᱫᱚ, ᱡᱤᱞ ᱯᱤᱴᱷᱟᱹ ᱫᱚ ᱟᱵᱚ ᱚᱠᱟ ᱯᱟᱨᱟᱵᱽ ᱨᱮ ᱟᱹᱰᱤ ᱥᱯᱮᱥᱟᱞ ᱜᱮᱭᱟ? ᱡᱤᱞ ᱯᱤᱴᱷᱟᱹ ᱵᱟᱝᱠᱷᱟᱱ ᱫᱚ ᱵᱟᱝ ᱪᱟᱞᱟᱜᱼᱟ᱾ ᱱᱚᱣᱟ ᱫᱚ ᱪᱮᱫ ᱠᱟᱱᱟ? ᱟᱪᱪᱷᱟ᱾ ᱴᱚᱢᱟᱴᱳ ᱥᱚᱥ᱾ ᱚᱠᱟ ᱠᱷᱚᱱ ᱟᱹᱜᱩ ᱠᱟᱫ ᱫᱚ? ᱚᱠᱟ ᱠᱷᱚᱱᱟᱜ ᱵᱤᱱ ᱦᱮᱡ ᱟᱠᱟᱱᱟ, ᱚᱱᱟ ᱦᱚᱸ ᱞᱟᱹᱭ ᱵᱤᱱ᱾ ᱯᱟᱨᱟᱫᱤᱯ ᱡᱮᱴᱤ ᱠᱷᱚᱱ᱾ ᱟᱪᱪᱷᱟ, ᱟᱪᱪᱷᱟ, ᱟᱪᱪᱷᱟ᱾ ᱟᱨ ᱱᱚᱣᱟ ᱫᱚ ᱪᱮᱫ ᱯᱤᱴᱷᱟᱹ ᱠᱟᱱᱟ? ᱱᱚᱣᱟ ᱦᱚᱸ ᱡᱤᱞ ᱯᱤᱴᱷᱟᱹ ᱠᱟᱱᱟ, ᱯᱟᱛᱲᱟ ᱨᱮ᱾ ᱪᱮᱫ ᱡᱤᱞ ᱵᱤᱱ ᱯᱤᱴᱷᱟᱹ ᱟᱠᱟᱫᱟ? ᱥᱤᱢ ᱡᱤᱞ᱾ ᱪᱮᱫ ᱨᱮᱵᱤᱱ ᱯᱤᱴᱷᱟᱹ ᱠᱮᱫᱟ? ᱜᱮᱥ ᱨᱮ? ᱦᱤᱴᱟᱨ ᱨᱮ ᱪᱮ ᱪᱩᱞᱦᱟᱹ ᱨᱮ? ᱜᱮᱥ᱾ ᱟᱪᱪᱷᱟ᱾ ᱪᱮᱫ ᱞᱮᱠᱟ ᱵᱤᱱ ᱵᱮᱱᱟᱣ ᱠᱮᱭᱟ? ᱪᱟᱣᱞᱮ ᱚᱱᱟ ᱨᱮ, ᱟᱨ ᱛᱮᱦᱮᱧ ᱥᱮᱛᱟᱜ ᱨᱮ ᱤᱭᱟᱹ ᱠᱮᱫᱟᱹᱧ, ᱪᱟᱣᱞᱮ ᱨᱮ ᱛᱟᱨᱯᱚᱨᱮ ᱫᱚ ᱚᱱᱟ ᱫᱚ ᱜᱨᱟᱭᱱᱰᱤᱝ ᱠᱮᱫᱟᱹᱧ, ᱦᱚᱞᱚᱝ, ᱡᱤᱞ ᱢᱚᱥᱞᱟ ᱠᱚ, ᱥᱩᱱᱩᱢ ᱠᱚ, ᱢᱚᱥᱞᱟ ᱠᱚ ᱮᱢ ᱠᱟᱛᱮ ᱡᱤᱞ ᱢᱚᱥᱞᱟ ᱫᱚ ᱪᱮᱫ ᱠᱚ ᱵᱤᱱ ᱮᱢᱟ? ᱢᱚᱥᱞᱟ ᱫᱚ ᱟᱫᱟ, ᱨᱟᱹᱥᱩᱱ, ᱡᱤᱨᱟ, ᱟᱨ ᱥᱟᱥᱟᱝ, ᱢᱟᱹᱨᱤᱪ, ᱟᱨ ᱜᱚᱨᱚᱢ ᱢᱚᱥᱞᱟ ᱚᱱᱟ ᱠᱚ ᱮᱢ ᱠᱟᱱᱟ᱾ ᱛᱟᱨᱯᱚᱨᱮ ᱡᱤᱞ ᱢᱚᱬᱮ ᱜᱚᱴᱟᱝ ᱡᱤᱞ ᱤᱫᱤ ᱞᱟᱹᱜᱤᱫ ᱚᱱᱟ ᱢᱮᱥᱟ ᱦᱩᱭ ᱠᱟᱱᱟ᱾ ᱤᱱᱟᱹ ᱯᱚᱨᱮ ᱡᱤᱞ ᱤᱥᱤᱱ ᱯᱚᱨᱮ ᱫᱚ ᱫᱟᱜ ᱮᱢ ᱠᱟᱱᱟ᱾ ᱛᱟᱨᱯᱚᱨᱮ ᱦᱚᱞᱚᱝ ᱤᱧ ᱢᱮᱥᱟ ᱠᱮᱫᱟ᱾ ᱛᱟᱨᱯᱚᱨᱮ ᱥᱤᱯᱤ ᱠᱟᱛᱮ ᱚᱱᱟ ᱫᱚ ᱦᱮᱞᱳ, ᱦᱮᱞᱳ᱾ ᱪᱮᱫ ᱛᱮᱵᱤᱱ ᱵᱮᱱᱟᱣ ᱟᱠᱟᱫᱼᱟ? ᱪᱤᱱᱤ? ᱦᱮᱞᱳ᱾ ᱱᱚᱣᱟ ᱵᱷᱤᱛᱨᱤ ᱨᱮ ᱪᱤᱱᱤ, ᱱᱚᱰᱤᱭᱟ? ᱱᱚᱰᱤᱭᱟ ᱟᱨ ᱜᱩᱰᱚ᱾ ᱱᱚᱰᱤᱭᱟ ᱟᱨ ᱜᱩᱰᱚ᱾ ᱦᱳᱭ, ᱚᱱᱟ ᱫᱚ ᱱᱟᱦᱟᱜ ᱞᱮ ᱯᱟᱜᱚᱜ ᱠᱮᱜᱼᱟ᱾ ᱛᱟᱨᱯᱚᱨᱮ ᱱᱚᱣᱟ ᱠᱚ ᱨᱚᱠᱚᱡ ᱨᱮᱱᱟᱜ ᱡᱤᱞ ᱫᱚ ᱪᱮᱫ ᱞᱮᱠᱟ ᱨᱮ ᱵᱮᱱᱟᱜᱼᱟ? ᱚ, ᱟᱪᱪᱷᱟ᱾ ᱱᱚᱛᱮ᱾ ᱠᱚᱴᱮᱡ ᱠᱮᱫ ᱠᱚᱣᱟ, ᱟᱫᱚ ᱠᱚᱴᱮᱡ ᱛᱮᱫᱚ ᱟᱹᱰᱤ ᱵᱷᱟᱹᱜᱤ ᱠᱚ ᱠᱟᱱ ᱛᱮ ᱥᱩ ᱠᱟᱛᱮ᱾ ᱟᱹᱰᱤ ᱠᱚ ᱦᱮᱸᱜᱟᱢᱟ, ᱤᱭᱟᱹ ᱫᱚ ᱨᱚᱠᱚᱡ ᱫᱚ᱾ ᱤᱭᱟᱹ ᱠᱚ ᱢᱮᱥᱟᱜ ᱜᱮᱭᱟ᱾ ᱜᱮᱡᱮᱨ, ᱜᱮᱡᱮᱨ ᱠᱚ, ᱦᱳᱭ, ᱜᱮᱡᱮᱨ ᱠᱟᱛᱮ ᱠᱚ ᱥᱟᱵ ᱟᱹᱵᱤᱱᱟᱜ ᱧᱩᱛᱩᱢ ᱪᱮᱫ ᱟᱨ ᱪᱮᱫ ᱠᱚᱵᱤᱱ ᱟᱹᱜᱩ ᱟᱠᱟᱫᱟ, ᱚᱱᱟ ᱠᱚ ᱞᱟᱹᱭ ᱵᱤᱱ᱾ ᱦᱳᱭ, ᱩᱱᱠᱩ ᱠᱟᱹᱴᱤᱡ ᱵᱷᱤᱱᱟᱹ ᱠᱚ ᱵᱩᱡᱟ, ᱟᱫᱚ ᱛᱤᱠᱤ ᱠᱚᱫᱚ ᱪᱮᱦᱨᱟ ᱜᱮ ᱵᱮᱱᱟᱣ ᱟᱠᱟᱫᱟ᱾ ᱡᱮᱭᱥᱮ ᱟᱹᱞᱤᱧ ᱦᱚᱸᱞᱤᱧ ᱪᱟᱵᱟ᱾ ᱟᱨ ᱱᱚᱣᱟ ᱫᱚ ᱥᱤᱢ ᱡᱤᱞᱤᱧ ᱯᱤᱴᱷᱟᱹ ᱟᱠᱟᱫᱟ, ᱥᱤᱢ ᱡᱤᱞᱤᱧ ᱞᱮᱴᱚ ᱠᱟᱜᱼᱟ, ᱜᱩᱲ ᱯᱤᱴᱷᱟᱹ᱾ ᱴᱩᱠᱩᱡ ᱨᱮᱵᱤᱱ ᱛᱤᱠᱤ ᱠᱮᱜᱼᱟ ᱪᱮ ᱪᱮᱫ ᱨᱮ? ᱱᱮᱛᱟᱨ ᱢᱟ ᱤᱰᱞᱤ ᱪᱷᱟᱸᱪᱚ᱾ ᱚ, ᱟᱪᱪᱷᱟ᱾ ᱦᱮᱸ, ᱟᱫᱚ ᱥᱤᱢ ᱡᱤᱞ ᱞᱮᱴᱚ᱾ ᱱᱤᱦᱟᱹᱛᱤ᱾ ᱟᱪᱪᱷᱟ᱾ ᱟᱨᱦᱚᱸ ᱱᱟᱦᱟᱜ ᱦᱤᱡᱩᱜ ᱠᱚᱣᱟ᱾ ᱴᱷᱤᱠ᱾ ᱥᱟᱠᱨᱟᱛ, ᱥᱚᱦᱨᱟᱭ, ᱨᱚᱡᱚ᱾ ᱟᱪᱪᱷᱟ, ᱟᱹᱵᱤᱱ ᱫᱚ ᱪᱮᱫ ᱯᱤᱴᱷᱟᱹ ᱵᱤᱱ ᱵᱮᱱᱟᱣ ᱟᱠᱟᱫ ᱛᱮ? ᱤᱧ ᱫᱚ ᱨᱚᱠᱚᱡ ᱯᱤᱴᱷᱟᱹ᱾ ᱨᱚᱠᱚᱡ ᱯᱤᱴᱷᱟᱹ, ᱟᱪᱪᱷᱟ᱾ ᱟᱨ ᱱᱚᱣᱟ ᱫᱚ ᱰᱮᱠᱳᱨᱮᱥᱚᱱ, ᱱᱚᱣᱟ ᱫᱚ ᱜᱮᱰᱮ? ᱦᱳᱭ᱾ ᱨᱚᱠᱚᱡ ᱫᱚ ᱮᱱᱠᱷᱟᱱ ᱩᱱᱠᱩ ᱫᱚ ᱫᱟᱜ ᱨᱮᱜᱮ ᱠᱚ ᱛᱟᱦᱮᱱᱟ᱾ ᱚ, ᱟᱪᱪᱷᱟ᱾ ᱫᱟᱜ ᱨᱮ ᱜᱮᱰᱮ ᱞᱤᱧ ᱵᱮᱱᱟᱣ ᱧᱚᱜ ᱠᱚᱣᱟ᱾ ᱚ, ᱟᱪᱪᱷᱟ᱾ ᱟᱪᱪᱷᱟ, ᱛᱚ ᱯᱤᱴᱷᱟᱹ ᱞᱤᱧ ᱪᱟᱠᱷᱟ ᱧᱚᱜᱟ ᱥᱮ? ᱦᱳᱭ᱾ ᱥᱟᱠᱨᱟᱛ ᱟᱨ ᱨᱚᱡᱚ᱾ ᱥᱚᱦᱨᱟᱭ ᱨᱮᱵᱚ ᱡᱚᱢ ᱜᱮᱭᱟ᱾ ᱨᱚᱠᱚᱡ ᱯᱤᱴᱷᱟᱹ᱾ ᱪᱚᱨᱟ ᱜᱮ ᱵᱩᱡᱷᱟᱹᱜ ᱠᱟᱱᱟ᱾ ᱪᱮᱫ ᱞᱮᱠᱟ ᱠᱟᱛᱮ ᱵᱤᱱ ᱵᱮᱱᱟᱣ ᱠᱮᱫ ᱠᱚᱣᱟ? ᱯᱤᱴᱷᱟᱹ ᱪᱮᱫ ᱞᱮᱠᱟ ᱵᱤᱱ ᱵᱮᱱᱟᱣ ᱠᱮᱫᱼᱟ? ᱠᱚᱴᱮᱡ ᱠᱮᱫ ᱠᱚᱣᱟ᱾ ᱡᱤᱞ ᱛᱮᱫ ᱞᱤᱧ ᱚᱰᱚᱠ ᱠᱮᱫᱼᱟ ᱟᱨ ᱱᱚᱣᱟ ᱢᱟ ᱦᱟᱸᱜ ᱦᱚᱞᱚᱝ ᱫᱚ ᱟᱹᱭᱩᱵ ᱨᱮᱞᱤᱧ ᱞᱚᱦᱚᱫ ᱞᱮᱫ ᱛᱟᱦᱮᱸᱫ, ᱥᱮᱛᱟᱜ ᱛᱟᱭᱚᱢ ᱫᱚ ᱤᱸᱡᱽᱨᱟᱹᱣ ᱠᱟᱛᱮ᱾ ᱟᱫᱣᱟ ᱪᱟᱣᱞᱮ ᱵᱤᱱ ᱞᱚᱦᱚᱫ ᱞᱮᱫᱼᱟ? ᱦᱳᱭ, ᱟᱫᱣᱟ ᱪᱟᱣᱞᱮ᱾ ᱚ, ᱟᱪᱪᱷᱟ᱾ ᱩᱛᱩ ᱠᱮᱫ ᱠᱚᱣᱟᱞᱤᱧ᱾ ᱟᱨ ᱱᱚᱝᱠᱟ ᱦᱚᱸᱠᱚ ᱯᱤᱴᱷᱟᱹ ᱠᱚᱣᱟ, ᱛᱤᱠᱤ ᱠᱟᱛᱮ, ᱩᱱᱠᱩ ᱢᱟᱠᱚ ᱛᱤᱠᱤ ᱤᱥᱤᱱ ᱠᱚᱣᱟ ᱠᱚ, ᱟᱨ ᱚᱸᱰᱮ ᱜᱮ ᱥᱟᱥᱟᱝ ᱢᱚᱥᱞᱟ ᱡᱚᱛᱚ ᱠᱚ ᱞᱟᱜᱟᱣᱟ᱾ ᱢᱮᱥᱟ, ᱦᱳᱭ᱾ ᱥᱤᱯᱤᱭᱟᱠᱚ ᱦᱚᱞᱚᱝ, ᱚᱱᱠᱟ ᱦᱚᱸᱠᱚ ᱯᱤᱴᱷᱟᱹ ᱠᱚᱣᱟ, ᱚᱱᱟ ᱠᱟᱹᱴᱤᱡ ᱵᱷᱤᱱᱟᱹ ᱵᱩᱡᱷᱟᱹᱜᱼᱟ᱾ ᱟᱨ ᱩᱛᱩ ᱤᱥᱤᱱᱟᱜ ᱚᱱᱟ ᱵᱷᱮᱜᱟᱨ ᱵᱩᱡᱷᱟᱹᱜᱼᱟ, ᱴᱮᱥᱴ ᱦᱤᱡᱩᱜᱼᱟ᱾ ᱴᱷᱤᱠ᱾ ᱟᱞᱮ ᱥᱮᱫ ᱫᱚ ᱪᱮᱦᱨᱟ ᱵᱩᱡᱷᱟᱹᱜ ᱠᱟᱱᱟ, ᱯᱷᱟᱥᱴ ᱴᱟᱭᱤᱢ ᱞᱤᱧ ᱡᱚᱢᱮᱜᱼᱟ᱾ ᱵᱟᱹᱞᱤᱧ ᱡᱚᱢ ᱵᱟᱲᱟ ᱟᱠᱟᱫ ᱠᱚᱣᱟ ᱨᱚᱠᱚᱡ ᱯᱤᱴᱷᱟᱹ᱾ ᱤᱱᱟᱹ ᱯᱚᱨᱮ ᱫᱚ ᱛᱟᱣᱟ ᱨᱮ ᱨᱟᱯᱟᱜ ᱠᱚᱣᱟ᱾ ᱜᱟᱛᱮ ᱠᱚ, ᱱᱤᱛᱚᱜ ᱫᱚ ᱜᱩᱲ ᱯᱤᱴᱷᱟᱹ ᱞᱤᱧ ᱪᱟᱠᱷᱟᱭᱮᱜᱼᱟ᱾ ᱱᱚᱰᱮ ᱢᱟᱹᱭ ᱛᱟᱹᱠᱤᱱ ᱜᱩᱲ ᱯᱤᱴᱷᱟᱹ ᱠᱤᱱ ᱵᱮᱱᱟᱣ ᱟᱠᱟᱫᱼᱟ, ᱞᱮᱴᱚ ᱟᱨ ᱯᱤᱴᱷᱟᱹ, ᱡᱤᱞ ᱯᱤᱴᱷᱟᱹ ᱠᱤᱱ ᱵᱮᱱᱟᱣ ᱟᱠᱟᱫᱼᱟ᱾ ᱦᱚᱸ, ᱱᱤᱛᱚᱜ ᱫᱚᱠᱤᱱ ᱥᱟᱸᱵᱟᱭᱮᱜᱼᱟ᱾ ᱟᱨ ᱟᱹᱰᱤ ᱦᱚᱲᱞᱮ ᱡᱚᱢ ᱵᱟᱲᱟ ᱜᱚᱫ ᱠᱮᱜᱼᱟ, ᱛᱚ ᱟᱹᱞᱤᱧ ᱦᱚᱸᱞᱤᱧ ᱡᱚᱢ ᱞᱤᱧ ᱪᱷᱩᱴᱟᱹᱣ ᱠᱟᱱᱟ᱾ ᱟᱨ ᱱᱚᱣᱟ ᱯᱟᱥᱴᱟ ᱱᱤᱛᱚᱜ ᱫᱚ ᱡᱟᱡᱮᱥ ᱠᱚ ᱧᱮᱞᱮᱫ ᱜᱮᱭᱟ, ᱟᱹᱣᱨᱤ ᱠᱚ ᱧᱮᱞ ᱯᱩᱨᱟᱹᱣᱟ᱾ ᱟᱨ ᱱᱚᱛᱮ ᱦᱚᱸ ᱦᱟᱸᱜ ᱪᱟᱠᱷᱟ ᱦᱩᱭᱩᱜᱼᱟ᱾ ᱯᱤᱴᱷᱟᱹ ᱠᱟᱱᱟ ᱟᱨᱠᱤ? ᱱᱚᱣᱟ ᱪᱮᱫ ᱯᱤᱴᱷᱟᱹ ᱠᱟᱱᱟ? ᱱᱚᱣᱟ ᱫᱚ ᱡᱤᱞ, ᱵᱚᱭᱮᱞ ᱡᱤᱞ ᱠᱟᱱᱟ᱾ ᱵᱚᱭᱮᱞ ᱡᱤᱞ᱾ ᱦᱳᱭ᱾ ᱟᱨ ᱱᱚᱣᱟ ᱢᱟ ᱡᱤᱞ᱾ ᱥᱟᱠᱟᱢ ᱡᱤᱞ ᱯᱤᱴᱷᱟᱹ ᱠᱟᱱᱟ᱾ ᱟᱪᱪᱷᱟ, ᱟᱨ ᱚᱱᱟ ᱫᱚ ᱞᱮᱴᱚ᱾ ᱟᱪᱪᱷᱟ, ᱱᱚᱣᱟ ᱛᱚᱵᱮ ᱮᱢ ᱧᱚᱜ ᱞᱤᱧ ᱵᱤᱱ ᱥᱮ, ᱠᱮᱪᱟᱜ ᱠᱟᱛᱮ᱾ ᱡᱚᱢ ᱵᱤᱰᱟᱹᱣ ᱦᱩᱭᱩᱜᱼᱟ᱾ ᱵᱚᱭᱮᱞ ᱯᱤᱴᱷᱟᱹ ᱵᱟᱝ ᱡᱚᱢ ᱦᱩᱭ ᱟᱠᱟᱱᱟ ᱛᱤᱥ ᱦᱚᱸ᱾ ᱴᱷᱤᱠ ᱜᱮ ᱵᱩᱡᱷᱟᱹᱜ ᱠᱟᱱᱟ᱾ ᱴᱮᱥᱴᱤ ᱜᱮ? ᱴᱮᱥᱴᱤ ᱜᱮ ᱵᱩᱡᱷᱟᱹᱜ ᱠᱟᱱᱟ᱾ ᱡᱤᱞ ᱯᱤᱴᱷᱟᱹ᱾ ᱚᱱᱛᱮ ᱫᱚ ᱯᱤᱴᱷᱟᱹ ᱠᱚᱢᱯᱤᱴᱤᱥᱚᱱ ᱪᱟᱵᱟᱭᱮᱱᱟ᱾ ᱟᱨ ᱱᱤᱛᱚᱜ ᱫᱚ ᱜᱟᱛᱮ ᱠᱚ ᱯᱤᱴᱷᱟᱹ ᱠᱚᱢᱯᱤᱴᱤᱥᱚᱱ ᱠᱚ ᱡᱚᱛᱚ ᱪᱟᱵᱟ ᱤᱫᱤ ᱜᱚᱫ ᱟᱠᱟᱱᱟ᱾ ᱱᱚᱜᱼᱚᱭ ᱵᱚᱱ, ᱱᱚᱣᱟ ᱫᱚ ᱞᱟᱥᱴ ᱛᱟᱦᱮᱸ ᱠᱟᱱᱟ᱾ ᱱᱚᱣᱟ ᱡᱤᱞ ᱯᱤᱴᱷᱟᱹ ᱨᱮ ᱡᱚᱛᱚ ᱦᱚᱲ ᱠᱚ ᱪᱟᱠᱷᱟᱭ ᱦᱟᱹᱴᱤᱧ ᱟᱠᱚ ᱠᱟᱱᱟ᱾ ᱡᱚᱛᱚ ᱦᱚᱲ ᱪᱟᱠᱷᱟ ᱞᱟᱹᱜᱤᱫ ᱠᱚ ᱮᱢᱟ ᱠᱚ ᱠᱟᱱᱟ᱾ ᱧᱮᱞ ᱫᱟᱲᱮᱭᱟᱠᱚ ᱠᱟᱱᱟᱢ ᱠᱟᱹᱴᱤᱡ ᱠᱟᱹᱴᱤᱡ᱾ ᱟᱨ ᱡᱟᱦᱟᱸ ᱛᱤᱥ ᱟᱯᱮ ᱠᱚᱯᱮ ᱦᱤᱡᱩᱜ ᱠᱷᱟᱱ ᱫᱚ ᱯᱟᱨᱟᱫᱤᱯ ᱚᱱᱟ ᱮᱱᱩᱣᱟᱞ ᱢᱤᱴ ᱨᱮ, ᱮᱱᱠᱷᱟᱱ ᱯᱤᱴᱷᱟᱹ ᱡᱚᱢ ᱫᱚᱯᱮ ᱧᱟᱢᱟ᱾ ᱟᱨ ᱞᱮᱴᱚ ᱦᱚᱸ ᱱᱚᱜᱼᱚᱭ ᱢᱮᱱᱟᱜ ᱟᱹᱱᱤᱡ, ᱞᱮᱴᱚ ᱦᱚᱸ ᱡᱚᱢ ᱨᱮᱱᱟᱜ ᱚᱠᱚᱭ ᱦᱚᱸ ᱵᱟᱠᱚ ᱡᱚᱢᱮᱜᱼᱟ᱾ ᱡᱚᱢᱟᱠᱚ, ᱚᱱᱟ ᱫᱚ ᱯᱷᱩᱲᱩᱜ ᱫᱚᱨᱠᱟᱨᱚᱜ ᱠᱟᱱᱟ ᱞᱮᱴᱚ ᱡᱚᱢ ᱞᱟᱹᱜᱤᱫ ᱫᱚ, ᱚᱱᱟᱛᱮ ᱞᱮᱴᱚ ᱫᱚ ᱱᱟᱦᱟᱜ ᱵᱟᱠᱚ ᱡᱚᱢᱮᱜᱼᱟ᱾ ᱥᱟᱱᱟᱢ ᱠᱚᱜᱮ, ᱥᱟᱱᱟᱢ ᱠᱚ ᱫᱟᱹᱭ ᱠᱚ, ᱢᱟᱹᱭ ᱠᱚ, ᱟᱭᱳ ᱠᱚ, ᱵᱟᱵᱟ ᱠᱚ᱾ ᱟᱨ ᱜᱟᱛᱮ ᱠᱚ, ᱱᱤᱛᱚᱜ ᱫᱚ ᱱᱟᱦᱟᱜ ᱯᱮᱲᱟ ᱫᱟᱨᱟᱢ ᱚᱠᱛᱚ ᱥᱮᱴᱮᱨᱮᱱᱟ᱾ ᱡᱟᱦᱟᱸ ᱛᱤᱱᱟᱹᱜ ᱯᱮᱲᱟ ᱠᱚ ᱱᱟᱦᱟᱜ ᱠᱚ ᱦᱤᱡᱩᱜ ᱠᱟᱱᱟ, ᱢᱟᱨᱟᱝ ᱯᱮᱲᱟ ᱠᱚ, ᱩᱱᱠᱩ ᱠᱚ ᱱᱟᱦᱟᱜ ᱫᱟᱨᱟᱢ ᱦᱩᱭᱩᱜᱼᱟ᱾ ᱟᱨ ᱫᱟᱨᱟᱢ ᱪᱮᱫ ᱞᱮᱠᱟ ᱵᱚᱱ ᱫᱟᱨᱟᱢ ᱟᱹᱜᱩ ᱠᱚᱣᱟ, ᱚᱱᱟ ᱠᱚᱵᱚᱱ ᱫᱮᱠᱷᱟᱣ ᱟᱯᱮᱭᱟ᱾ ᱫᱮᱞᱟ ᱛᱚᱵᱮ ᱜᱟᱛᱮ ᱠᱚ, ᱯᱮᱲᱟ ᱫᱟᱨᱟᱢ ᱵᱚᱱ ᱪᱟᱞᱟᱣ ᱞᱮᱱ ᱜᱮ᱾ ᱜᱟᱛᱮ ᱠᱚ, ᱱᱤᱛᱚᱜ ᱫᱚ ᱥᱟᱯᱲᱟᱣ ᱠᱟᱛᱮᱫ ᱢᱮᱱᱟᱜ ᱞᱮᱭᱟ᱾ ᱡᱟᱦᱟᱸ ᱛᱤᱱᱟᱹᱜ ᱢᱟᱨᱟᱝ ᱯᱮᱲᱟ ᱠᱚᱠᱚ ᱦᱤᱡᱩᱜ ᱠᱟᱱᱟ, ᱩᱱᱠᱩ ᱢᱟᱨᱟᱝ ᱯᱮᱲᱟ ᱠᱚ ᱫᱟᱨᱟᱢ ᱤᱫᱤ ᱞᱟᱹᱜᱤᱫ ᱛᱮ ᱱᱤᱛᱚᱜ ᱱᱚᱰᱮ ᱥᱟᱡᱽ ᱥᱟᱯᱲᱟᱣ ᱨᱮ ᱢᱮᱱᱟᱜ ᱞᱮᱭᱟ᱾ ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱᱟ, ᱡᱚᱛᱚ ᱨᱮᱰᱤ ᱠᱟᱱᱟ ᱠᱚ᱾ ᱨᱩ ᱚᱨᱚᱝ ᱠᱚ ᱟᱨ ᱮᱱᱮᱡ ᱥᱮᱨᱮᱧ ᱠᱚ ᱡᱚᱛᱚ ᱢᱮᱱᱟᱜ ᱞᱮᱭᱟ ᱱᱚᱰᱮ ᱫᱚ ᱛᱤᱸᱜᱩ ᱵᱟᱲᱟ ᱨᱮᱰᱤ ᱠᱟᱛᱮ ᱢᱮᱱᱟᱜ ᱟᱠᱟᱫ ᱞᱮᱭᱟ᱾ ᱟᱨ ᱱᱚᱣᱟ ᱢᱟᱨᱟᱝ ᱯᱮᱲᱟ ᱠᱚ ᱦᱮᱡ ᱜᱚᱫᱚᱜ ᱠᱟᱱᱟ ᱦᱟᱸᱜ᱾ ᱜᱟᱛᱮ ᱠᱚ, ᱱᱤᱛᱚᱜ ᱫᱚᱠᱤᱱ ᱥᱮᱴᱮᱨ ᱟᱠᱟᱱᱟ ᱢᱟᱨᱟᱝ ᱯᱟᱲᱟ ᱛᱟᱹᱠᱤᱱ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱜᱟᱹᱰᱤ ᱨᱮᱠᱚ ᱥᱮᱴᱮᱨᱮᱱᱟ᱾ ᱚᱱᱟᱨᱮᱵᱚᱞ ᱢᱤᱱᱤᱥᱴᱟᱨ ᱛᱟᱹᱠᱤᱱ ᱠᱤᱱ ᱥᱮᱴᱮᱨ ᱟᱠᱟᱱᱟ ᱳᱰᱤᱥᱟ ᱨᱮᱱ᱾ ᱱᱤᱛᱚᱜ ᱟᱵᱚ ᱱᱚᱣᱟ ᱢᱚᱧᱪ ᱵᱷᱤᱛᱨᱤ ᱨᱮ ᱡᱤᱨᱟᱹᱣ ᱠᱟᱱᱟ ᱵᱚᱱ᱾ ᱥᱟᱨ ᱥᱚᱢᱯᱚᱛ ᱥᱚᱦᱟᱭ ᱛᱟᱹᱠᱤᱱ ᱠᱤᱱ ᱱᱚᱰᱮ ᱡᱟᱸᱜᱟ ᱫᱟᱜ ᱟᱹᱨᱩᱵ ᱠᱟᱛᱮᱫ ᱠᱚ ᱫᱟᱨᱟᱢ ᱟᱠᱟᱫᱮ ᱛᱟᱵᱚᱱᱟ ᱢᱟᱨᱟᱝ ᱯᱟᱲᱟ᱾ ᱡᱟᱦᱟᱸ ᱞᱮᱠᱟᱱᱟᱜ ᱟᱵᱚ ᱥᱟᱱᱛᱟᱲ ᱥᱟᱶᱛᱟ ᱨᱮ ᱴᱨᱮᱰᱤᱥᱚᱱᱟᱞ ᱠᱟᱹᱢᱤ ᱦᱚᱨᱟ ᱢᱮᱱᱟᱜᱼᱟ, ᱡᱮᱢᱚᱱ ᱯᱮᱲᱟ ᱦᱚᱲ ᱥᱮᱴᱮᱨ ᱠᱟᱛᱮ ᱡᱟᱦᱟᱸ ᱞᱮᱠᱟ ᱡᱟᱸᱜᱟ ᱫᱟᱜ ᱠᱚᱣᱟ ᱵᱚᱱ, ᱟᱫᱚ ᱱᱟᱥᱮ ᱠᱚ ᱡᱟᱸᱜᱟ ᱫᱟᱜ ᱧᱚᱜᱚᱜ ᱟᱵᱚᱱ, ᱡᱟᱸᱜᱟ ᱫᱟᱜ ᱧᱚᱜ ᱠᱟᱛᱮ ᱟᱫᱚ ᱟᱹᱠᱤᱱᱟᱜ ᱴᱷᱟᱶ ᱛᱮᱵᱚᱱ ᱥᱮᱴᱮᱨ ᱠᱤᱱᱟ ᱵᱚᱱ᱾ ᱟᱨ ᱥᱟᱱᱟᱢ ᱵᱚᱭᱦᱟ ᱠᱚ ᱡᱟᱦᱟᱸ ᱠᱚᱨᱮ ᱜᱮᱵᱚᱱ ᱛᱤᱸᱜᱩ ᱴᱷᱚᱲᱚ ᱠᱟᱱᱟ ᱵᱚᱱ, ᱟᱫᱚ ᱟᱯᱟᱱ ᱟᱹᱯᱤᱱ ᱚᱱᱠᱟ ᱵᱟᱝ ᱛᱤᱸᱜᱩ ᱴᱷᱚᱲᱚ ᱠᱟᱛᱮ ᱡᱮ ᱡᱟᱦᱟᱨ ᱢᱤᱢᱤᱫᱴᱮᱱ ᱢᱟᱹᱪᱤ ᱥᱟᱵ ᱠᱟᱛᱮ ᱵᱚᱱ ᱫᱩᱲᱩᱵ ᱢᱟ᱾ ᱥᱟᱱᱛᱟᱲ ᱭᱩᱛᱷ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱹᱵᱤᱱ ᱟᱹᱵᱤᱱᱟᱜ ᱚᱠᱛᱚ ᱩᱰᱩᱠ ᱠᱟᱛᱮ ᱱᱚᱰᱮ ᱵᱤᱱ ᱥᱮᱞᱮᱫ ᱞᱟᱹᱜᱤᱫ ᱛᱮ ᱟᱭᱢᱟ ᱥᱟᱨᱦᱟᱣ᱾ ᱜᱟᱛᱮ ᱠᱚ, ᱱᱤᱛᱚᱜ ᱫᱚ ᱯᱮᱲᱟ ᱵᱮᱵᱷᱟᱨ ᱠᱚᱢᱯᱤᱴᱤᱥᱚᱱ ᱮᱛᱚᱦᱚᱵ ᱮᱱᱟ᱾ ᱱᱚᱜᱼᱚᱭ ᱤᱧ ᱫᱮᱠᱷᱟᱣ ᱟᱯᱮ ᱠᱟᱱᱟ᱾ ᱱᱚᱣᱟ ᱯᱮᱲᱟ ᱵᱮᱵᱷᱟᱨ ᱫᱚ ᱱᱟᱦᱟᱜ ᱱᱩᱭ ᱢᱟᱹᱭ ᱜᱤᱫᱽᱨᱟᱹ ᱫᱚ, ᱡᱟᱦᱟᱸᱭ ᱵᱮᱵᱷᱟᱨᱮᱫ ᱠᱚᱣᱟ, ᱱᱚᱣᱟ ᱫᱚ ᱱᱟᱦᱟᱜ ᱵᱟᱞᱟ ᱠᱩᱲᱤ ᱥᱟᱞᱟᱜ ᱪᱮᱫ ᱞᱮᱠᱟᱭ ᱜᱚᱰ ᱡᱚᱦᱟᱨᱟ, ᱚᱱᱟ ᱤᱫᱤ ᱠᱟᱛᱮᱫ ᱱᱟᱦᱟᱜ ᱜᱚᱰ ᱡᱚᱦᱟᱨᱮᱫᱼᱟᱭ᱾ ᱧᱮᱞ ᱫᱟᱲᱮ ᱟᱠᱚ ᱠᱟᱱᱟ ᱵᱚᱱ᱾ ᱱᱩᱠᱩ ᱫᱚ ᱱᱟᱦᱟᱜ ᱥᱟᱭᱤᱰ ᱨᱮ ᱢᱮᱱᱟᱜ ᱠᱚᱣᱟ, ᱩᱱᱠᱩ ᱫᱚ ᱱᱟᱦᱟᱜ ᱟᱡᱨᱮᱱ ᱵᱟᱞᱟ ᱠᱚᱲᱟ ᱠᱚᱠᱚ ᱦᱩᱭ ᱠᱚᱜᱼᱟ᱾ ᱟᱨ ᱩᱱᱠᱤᱱ ᱵᱟᱨ ᱦᱚᱲ ᱢᱮᱱᱟᱜ ᱠᱤᱱᱟ, ᱢᱤᱫ ᱦᱚᱲ ᱫᱚ ᱱᱟᱦᱟᱜ ᱵᱟᱞᱟ ᱠᱩᱲᱤ᱾ ᱦᱮᱸ ᱪᱮ, ᱚᱱᱟ ᱪᱮᱫ ᱞᱮᱠᱟ ᱦᱟᱸᱜ ᱠᱤᱱ ᱜᱚᱰ ᱡᱚᱦᱟᱨᱟ, ᱚᱱᱟ ᱜᱮᱵᱚᱱ ᱧᱮᱞᱟ᱾ ᱱᱚᱜᱼᱚᱭ ᱛᱟᱨᱟ ᱱᱚᱜᱼᱚ ᱱᱚᱝᱠᱟ ᱵᱟᱞᱟ ᱠᱚ ᱜᱚᱰ ᱡᱚᱦᱟᱨᱟ᱾ ᱦᱮᱸ ᱪᱮ᱾ ᱚᱠᱚᱭ ᱠᱚ ᱱᱤᱛ ᱵᱚᱱ ᱦᱮᱡ ᱮᱱᱟ? ᱟᱨ ᱱᱤᱛ ᱫᱚ ᱱᱟᱦᱟᱜ ᱱᱩᱭ ᱫᱟᱹᱭ ᱦᱚᱲ ᱛᱟᱹᱠᱤᱱ ᱠᱤᱱ ᱜᱚᱰ ᱡᱚᱦᱟᱨᱮᱜᱼᱟ᱾ ᱱᱩᱠᱤᱱ ᱫᱚ ᱱᱟᱦᱟᱜ ᱡᱟᱦᱟᱸ ᱞᱮᱠᱟ ᱟᱵᱚ ᱚᱲᱟᱜ ᱨᱮ ᱯᱮᱲᱟ ᱦᱚᱲ ᱠᱚᱠᱚ ᱦᱮᱡ ᱞᱮᱱᱟ, ᱟᱨ ᱩᱱᱠᱩ ᱠᱚ ᱪᱮᱫ ᱞᱮᱠᱟ ᱵᱚᱱ ᱯᱮᱲᱟ ᱠᱚᱣᱟ, ᱚᱱᱠᱟ ᱜᱮ ᱱᱟᱦᱟᱜ ᱠᱤᱱ ᱜᱚᱰ ᱡᱚᱦᱟᱨᱮᱜᱼᱟ᱾ ᱚᱱᱟ ᱫᱚ ᱱᱟᱦᱟᱜ ᱠᱚ ᱞᱟᱹᱭᱟ ᱜᱟᱹᱭ ᱪᱩᱢᱟᱹᱲᱟ ᱜᱚᱰ ᱡᱚᱦᱟᱨ᱾ ᱥᱩᱨᱛᱟᱹᱵᱟᱹᱛᱤ ᱦᱩᱱᱟᱹᱝ ᱛᱟᱦᱮᱱ ᱫᱚᱨᱠᱟᱨ᱾ ᱜᱟᱹᱭ ᱪᱩᱢᱟᱹᱲᱟ ᱫᱚ ᱥᱩᱨᱛᱟᱹᱵᱟᱹᱛᱤ ᱛᱟᱦᱮᱱ ᱫᱚᱨᱠᱟᱨ᱾ ᱛᱚ, ᱟᱹᱰᱤ ᱥᱟᱜᱟᱞ ᱥᱟᱜᱟᱞ ᱵᱚᱱ ᱧᱮᱞᱚᱜ ᱠᱟᱱᱟ ᱵᱚᱱ᱾ ᱟᱵᱚ ᱭᱩᱛᱷ ᱯᱷᱮᱰᱟᱨᱮᱥᱚᱱ ᱨᱮᱱ ᱠᱚᱲᱟ ᱠᱚ, ᱚᱱᱛᱮ ᱨᱮ ᱜᱮᱴ ᱨᱮ ᱞᱟᱭᱤᱴ ᱵᱟᱹᱪᱩᱜᱼᱟ ᱛᱟᱵᱚᱱᱟ᱾ ᱠᱟᱹᱡ ᱪᱩᱞᱩᱝ ᱚᱱᱛᱮ ᱢᱤᱫ ᱵᱟᱨ ᱦᱚᱲ ᱜᱟᱱ ᱠᱚᱲᱟ ᱪᱟᱞᱟᱣ ᱠᱟᱛᱮ ᱚᱱᱟ ᱥᱩᱨ ᱠᱚᱨᱮ ᱦᱚᱸ ᱵᱚᱱ ᱛᱟᱦᱮᱱ ᱢᱟ᱾ ᱡᱟᱦᱟᱸᱭ ᱠᱚ ᱡᱟᱦᱟᱸ ᱞᱮᱠᱟ ᱠᱚ ᱦᱤᱡᱩᱜ ᱟᱠᱚ, ᱮᱢᱟᱱᱚᱜ ᱠᱟᱱᱟ ᱠᱚ, ᱩᱱᱠᱩ ᱠᱚᱦᱚᱸ ᱵᱚᱱ ᱧᱮᱞ ᱫᱟᱨᱟᱢ ᱠᱚᱢᱟ᱾ ᱰᱮᱱᱥ ᱯᱨᱳᱜᱨᱟᱢ ᱦᱩᱭᱮᱱ, ᱜᱨᱩᱯ ᱰᱮᱱᱥ ᱯᱨᱳᱜᱨᱟᱢ ᱦᱩᱭᱮᱱ, ᱨᱩ ᱚᱨᱚᱝ ᱦᱩᱭᱮᱱ, ᱚᱱᱟᱨᱮ ᱱᱩᱠᱤᱱ ᱟᱹᱠᱤᱱ ᱡᱚᱡᱽ ᱞᱮᱠᱟ ᱠᱟᱹᱢᱤ ᱦᱚᱨᱟ ᱠᱤᱱ ᱛᱩᱞᱟᱹᱣᱟ᱾ ᱥᱟᱯᱲᱟᱣ ᱟᱠᱟᱱ ᱫᱚᱥᱟᱨ ᱥᱮᱨᱢᱟ ᱢᱤᱴ ᱨᱮ ᱱᱚᱰᱮ ᱵᱚ ᱥᱮᱴᱮᱨ ᱟᱠᱟᱱ ᱥᱟᱱᱟᱢ ᱠᱚᱜᱮ ᱤᱧ ᱥᱮᱫ ᱠᱷᱚᱱ ᱟᱹᱰᱤ ᱟᱹᱰᱤ ᱞᱟᱥᱟᱲᱦᱮᱫ ᱡᱚᱦᱟᱨ᱾ ᱟᱨ ᱟᱹᱰᱤ ᱟᱹᱰᱤ ᱥᱟᱨᱦᱟᱣ ᱡᱮ ᱯᱟᱨᱟᱫᱤᱯ ᱚᱱᱠᱟ ᱢᱟ ᱱᱚᱣᱟ ᱠᱷᱚᱱ ᱢᱟᱲᱟᱝ ᱢᱤᱫ ᱫᱷᱟᱣ ᱥᱮᱴᱮᱨ ᱦᱩᱭ ᱟᱠᱟᱱᱟ, ᱢᱮᱱᱠᱷᱟᱱ ᱯᱨᱳᱜᱨᱟᱢ ᱞᱮᱠᱟᱱ ᱚᱠᱛᱚ ᱨᱮᱫᱚ ᱵᱟᱝᱟ᱾ ᱱᱤᱭᱟᱹ ᱜᱮ ᱯᱳᱭᱞᱳ ᱫᱷᱟᱣ ᱱᱚᱝᱠᱟ ᱢᱮᱱᱟᱜᱼᱟ ᱡᱮ ᱯᱨᱳᱜᱨᱟᱢ ᱨᱮ ᱤᱧ ᱯᱮ ᱱᱮᱣᱛᱟ ᱠᱤᱫᱤᱧᱟ᱾ ᱟᱹᱰᱤ ᱟᱹᱰᱤ ᱥᱟᱨᱦᱟᱣ ᱥᱟᱱᱛᱟᱲᱤ ᱭᱩᱛᱷ ᱯᱷᱮᱰᱟᱨᱮᱥᱚᱱ ᱥᱟᱶᱛᱮ ᱡᱟᱦᱟᱸ ᱛᱤᱱᱟᱹᱜ ᱜᱮ ᱱᱚᱣᱟ ᱥᱟᱞᱟᱜ ᱡᱚᱯᱲᱟᱣ ᱟᱠᱟᱱ ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱛᱟᱠᱚ, ᱟᱹᱰᱤ ᱟᱹᱰᱤ ᱥᱟᱭ ᱥᱟᱭ ᱥᱟᱨᱦᱟᱣ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱟᱵᱚᱣᱟᱜ ᱡᱟᱦᱟᱸ ᱡᱟᱱᱟᱢ ᱫᱤᱥᱚᱢ ᱢᱮᱱᱟᱜᱼᱟ, ᱚᱸᱰᱮ ᱠᱷᱚᱱ ᱩᱱᱟᱹᱜ ᱥᱟᱺᱜᱤᱧ ᱨᱮ ᱛᱟᱦᱮᱸ ᱠᱟᱛᱮ ᱦᱚᱸ ᱟᱵᱚᱣᱟᱜ ᱠᱟᱞᱪᱟᱨ ᱠᱚ ᱡᱚᱜᱟᱣ ᱡᱚᱛᱚᱱ ᱵᱚ ᱫᱚᱦᱚᱭᱮᱫᱼᱟ᱾ ᱚᱱᱟ ᱥᱟᱶ ᱥᱟᱶᱛᱮ ᱠᱟᱞᱪᱟᱨ ᱥᱟᱞᱟᱜ ᱡᱚᱯᱲᱟᱣ ᱟᱠᱟᱱ ᱱᱚᱜᱼᱚᱭ ᱱᱚᱝᱠᱟᱱ ᱯᱨᱳᱜᱨᱟᱢ ᱠᱚ ᱚᱨᱜᱟᱱᱟᱭᱤᱡᱚᱜ ᱠᱟᱱᱟ᱾ ᱟᱹᱰᱤ ᱨᱟᱹᱥᱠᱟᱹᱧ ᱵᱩᱡᱷᱟᱹᱣᱟ ᱡᱮ ᱱᱚᱣᱟ ᱫᱚ ᱟᱵᱚ ᱫᱤᱥᱚᱢ ᱡᱟᱠ ᱨᱮ ᱛᱟᱦᱮᱱ ᱵᱚ, ᱪᱮ ᱟᱵᱚ ᱱᱚᱣᱟ ᱫᱤᱥᱚᱢ ᱠᱷᱚᱱ ᱵᱟᱦᱨᱮ ᱵᱚ ᱛᱟᱦᱮᱱ, ᱥᱟᱱᱛᱟᱲ ᱟᱵᱚ ᱜᱚᱴᱟ ᱜᱮ ᱢᱮᱱᱟᱜ ᱵᱚᱱᱟ᱾ ᱱᱟᱥᱮ ᱱᱟᱥᱮ ᱨᱚᱲ ᱛᱟᱵᱚ ᱵᱷᱮᱜᱟᱨ ᱜᱮᱭᱟ, ᱢᱮᱱᱠᱷᱟᱱ ᱥᱟᱱᱛᱟᱲ ᱫᱚᱵᱚ ᱥᱟᱱᱛᱟᱲ ᱠᱟᱱ ᱜᱮᱭᱟ᱾ ᱛᱚ ᱞᱮᱛᱟᱲ ᱜᱮ ᱤᱧᱟᱹᱜ ᱪᱮᱥᱴᱟ ᱛᱟᱦᱮᱱᱟ ᱟᱯᱮ ᱠᱚ ᱛᱟᱞᱟᱨᱮ ᱨᱟᱹᱥᱠᱟᱹ ᱯᱟᱥᱱᱟᱣ ᱨᱮᱱᱟᱜ᱾ ᱤᱧᱟᱹᱜ ᱥᱮᱨᱮᱧ ᱠᱚ, ᱵᱷᱤᱰᱤᱭᱳ ᱠᱚ ᱯᱟᱞᱮ ᱠᱷᱟᱱ ᱟᱯᱮ ᱥᱟᱱᱟᱢ ᱠᱚᱜᱮ ᱤᱭᱩᱴᱤᱭᱩᱵ ᱥᱟᱶ ᱥᱟᱶᱛᱮ ᱮᱴᱟᱜ ᱟᱨ ᱟᱭᱢᱟ ᱞᱮᱠᱟᱱ ᱥᱳᱥᱟᱞ ᱢᱤᱰᱤᱭᱟ ᱨᱮᱯᱮ ᱧᱮᱞᱮᱫ ᱜᱮᱭᱟ᱾ ᱤᱧᱟᱹᱜ ᱟᱯᱮ ᱠᱚ ᱛᱟᱞᱟᱨᱮ ᱨᱟᱹᱥᱠᱟᱹ ᱪᱟᱞ ᱥᱟᱶ ᱥᱟᱶᱛᱮ ᱞᱮᱛᱟᱲ ᱜᱮ ᱱᱚᱣᱟ ᱠᱩᱨᱩᱢᱩᱴᱩ ᱛᱟᱦᱮᱱᱟ ᱡᱮ ᱤᱧ ᱥᱮᱫ ᱠᱷᱚᱱ ᱠᱤᱪᱷᱩ ᱜᱟᱱ ᱥᱮᱪᱮᱫ ᱟᱯᱮ ᱴᱷᱮᱱᱤᱧ ᱯᱟᱥᱱᱟᱣ ᱫᱟᱲᱮᱭᱟᱜᱼᱟ᱾ ᱟᱨ ᱤᱧᱟᱹᱜ ᱫᱚ ᱟᱹᱰᱤ ᱜᱟᱱ ᱥᱮᱨᱮᱧ ᱱᱚᱝᱠᱟ ᱦᱚᱸᱯᱮ ᱧᱮᱞᱟ ᱡᱮ ᱧᱩ ᱵᱩᱞ ᱠᱟᱛᱮᱧ ᱨᱟᱜᱮᱜᱼᱟ ᱥᱮᱧ ᱥᱮᱨᱮᱧᱮᱜᱼᱟ, ᱛᱚ ᱚᱱᱠᱟᱱᱟᱜ ᱫᱚ ᱟᱞᱚᱯᱮ ᱪᱮᱫᱟ᱾ ᱪᱮᱫᱟᱜ ᱥᱮ ᱯᱷᱤᱞᱢ ᱨᱮᱢᱟ ᱟᱹᱰᱤ ᱠᱤᱪᱷᱩ ᱛᱟᱦᱮᱱ ᱜᱮᱭᱟ, ᱯᱷᱤᱞᱢ ᱨᱮ ᱟᱹᱰᱤ ᱜᱟᱱ ᱵᱟᱹᱲᱤᱡ ᱥᱤᱱ ᱦᱚᱸ ᱩᱫᱩᱜᱚᱜ ᱜᱮᱭᱟ᱾ ᱟᱫᱚ ᱱᱟᱯᱟᱭᱟᱜ ᱜᱮᱵᱚ ᱦᱟᱛᱟᱣ ᱢᱟ, ᱵᱟᱹᱲᱤᱡᱟᱜ ᱫᱚᱵᱚ ᱤᱠᱟᱹ ᱠᱟᱜ ᱢᱟ, ᱤᱱᱟᱹᱜᱤᱧ ᱢᱮᱱᱟ᱾ ᱛᱷᱩᱢ ᱱᱚᱝᱠᱟ ᱜᱮ ᱛᱟᱦᱮᱸ ᱠᱚᱜ ᱢᱟ ᱡᱤᱵᱚᱱ ᱵᱷᱳᱨ, ᱡᱟᱦᱟᱸ ᱪᱮ ᱟᱞᱮᱭᱟᱜ ᱠᱟᱹᱢᱤ ᱨᱮ ᱞᱟᱜᱟᱜᱼᱟ ᱯᱷᱤᱭᱩᱪᱟᱨ ᱞᱟᱹᱜᱤᱫ᱾ ᱟᱨ ᱟᱹᱰᱤ ᱟᱹᱰᱤ ᱥᱟᱨᱦᱟᱣ ᱛᱮᱦᱮᱧ ᱱᱚᱰᱮ ᱥᱟᱱᱛᱟᱲ ᱭᱩᱛᱷ ᱯᱷᱮᱰᱟᱨᱮᱥᱚᱱ ᱨᱮᱱ ᱡᱟᱦᱟᱸ ᱛᱤᱱᱟᱹᱜ ᱢᱮᱢᱵᱟᱨ ᱠᱚ ᱟᱨ ᱡᱟᱦᱟᱸ ᱛᱤᱱᱟᱹᱜ ᱠᱟᱹᱢᱤᱭᱟᱱ ᱠᱚᱲᱟ ᱠᱚ, ᱡᱚᱛᱚ ᱤᱧ ᱛᱮᱦᱮᱧ ᱯᱮ ᱱᱮᱣᱛᱟ ᱟᱠᱟᱫᱤᱧᱟ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱫᱮᱠᱷᱟᱣ ᱵᱚᱱ ᱞᱟᱹᱜᱤᱫ, ᱚᱱᱟ ᱚᱱᱥᱟᱨ ᱨᱮ ᱠᱟᱹᱴᱤᱡ ᱵᱚᱱ ᱛᱟᱲᱟᱣ ᱧᱚᱜᱟ᱾ ᱟᱹᱰᱤ ᱟᱹᱰᱤ ᱥᱟᱨᱦᱟᱣ᱾ ᱥᱩᱨ ᱥᱟᱺᱜᱤᱧ ᱠᱷᱚᱱ ᱦᱮᱡ ᱟᱠᱟᱱᱟ, ᱥᱩᱨ ᱫᱚᱞᱮ ᱥᱩᱨ ᱜᱮᱭᱟ, ᱩᱱᱟᱹᱜ ᱫᱚ ᱵᱟᱞᱮ ᱥᱩᱨᱟ᱾ ᱮᱱᱦᱚᱸ ᱡᱟᱦᱟᱸ ᱠᱚᱨᱮ ᱡᱩᱫᱤ ᱜᱟᱱ ᱜᱚᱫᱚᱜᱼᱟ, ᱮᱱᱠᱷᱟᱱ ᱫᱚ ᱛᱤ ᱛᱷᱟᱭᱚ ᱠᱟᱛᱮ ᱥᱟᱨᱦᱟᱣ ᱛᱟᱵᱚᱱ ᱯᱮ᱾ ᱟᱨ ᱡᱟᱦᱟᱸ ᱠᱚᱨᱮ ᱵᱟᱞᱮ ᱜᱟᱱᱟ, ᱚᱱᱟ ᱠᱚᱨᱮ ᱫᱚ ᱫᱚᱨᱭᱟ ᱫᱤᱞ ᱛᱟᱵᱚᱱ, ᱯᱞᱤᱡᱽ ᱫᱟᱭᱟ ᱠᱟᱛᱮ ᱯᱮ ᱤᱠᱟᱹ ᱠᱟᱞᱮ ᱛᱟᱵᱚᱱᱟ᱾ ᱫᱚᱨᱭᱟ ᱫᱟᱨᱮ ᱦᱚᱸ ᱛᱤᱱ ᱦᱚᱸᱯᱮ ᱫᱚᱨᱭᱟ ᱜᱮᱭᱟ ᱯᱟᱞᱮ, ᱦᱮᱸ ᱥᱮ? ᱛᱚ ᱴᱷᱤᱠ ᱜᱮᱭᱟ, ᱢᱤᱫᱴᱤᱡ ᱯᱚᱨᱮ ᱥᱤᱵᱤᱞ ᱫᱚ ᱢᱤᱫ ᱵᱟᱨ ᱠᱟᱛᱷᱟ ᱢᱮᱛᱟ ᱠᱚᱢ ᱥᱮ᱾ ᱦᱮᱞᱳ, ᱦᱮᱞᱳ᱾ ᱯᱩᱭᱞᱩ ᱨᱮ ᱦᱮᱡ ᱥᱮᱴᱮᱨ ᱟᱠᱟᱱ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱱᱟᱯᱟᱭ ᱜᱮ ᱢᱮᱱᱟᱜ ᱯᱮᱭᱟ ᱛᱚ? ᱮᱠᱫᱚᱢ ᱱᱟᱯᱟᱭ? ᱡᱟᱦᱟᱸ ᱛᱤᱱ ᱡᱳᱨ ᱵᱚᱱ ᱨᱟᱹᱥᱠᱟᱹᱭᱟ, ᱩᱱᱟᱹᱜ ᱡᱳᱨ ᱛᱮ ᱢᱤᱫᱴᱮᱱ ᱡᱳᱨ ᱛᱮ ᱛᱷᱟᱭᱚ ᱦᱩᱭᱩᱜ ᱫᱚᱨᱠᱟᱨ᱾ ᱚᱦᱚ, ᱟᱨ ᱠᱟᱹᱴᱤᱡ ᱜᱮ᱾ ᱱᱤᱛ ᱫᱚ ᱡᱮ ᱠᱟᱹᱴᱤᱡ ᱡᱳᱥ ᱦᱮᱡ ᱮᱱᱟ᱾ ᱦᱮᱸ ᱛᱚ? ᱢᱟᱱᱮ ᱱᱚᱣᱟ ᱫᱚ ᱠᱚᱢᱯᱟᱣ ᱫᱚᱨᱠᱟᱨ᱾ ᱦᱮᱸ ᱛᱚ? ᱱᱤᱦᱟᱹᱛ᱾ ᱮᱠᱫᱚᱢ᱾ ᱛᱟᱦᱞᱮ ᱨᱟᱹᱥᱠᱟᱹᱭᱟᱵᱚᱱ ᱛᱚ? ᱵᱟᱥ᱾ ᱦᱚᱸ ᱛᱚ? ᱮᱠᱫᱚᱢ᱾ ᱪᱚᱞᱚ᱾ ᱴᱷᱤᱠᱟᱹᱱ ᱜᱮᱭᱟ ᱯᱮ᱾ ᱞᱚᱜᱚᱱ ᱵᱮᱲᱟ ᱨᱤᱧ ᱠᱟᱪᱟ ᱟᱠᱟᱱᱟ, ᱠᱟᱪᱟ ᱠᱚ ᱵᱷᱩᱲᱩᱡᱚᱜ ᱞᱮᱠᱟᱧ ᱵᱩᱡᱷᱟᱹᱣᱮᱫᱼᱟ, ᱞᱮᱠᱤᱱ ᱚᱱᱟ ᱠᱟᱛᱷᱟ ᱫᱚ ᱵᱟᱝ ᱠᱟᱱᱟ᱾ ᱥᱟᱨᱦᱟᱣ ᱵᱷᱟᱹᱭ᱾ ᱛᱮᱦᱮᱧ ᱜᱟᱯᱟ ᱞᱮᱠᱟᱱ ᱵᱷᱤᱲ ᱵᱷᱟᱲ ᱡᱩᱜᱽ ᱨᱮ ᱟᱯᱮ ᱛᱮ ᱡᱟᱭᱜᱟ ᱡᱟᱯᱟᱱ ᱠᱟᱛᱮ ᱦᱮᱡ ᱠᱟᱛᱮ, ᱴᱟᱭᱤᱢ ᱮᱢ ᱠᱟᱛᱮ ᱱᱚᱰᱮ ᱯᱮ ᱧᱮᱞᱮᱜᱼᱟ, ᱟᱹᱰᱤ ᱪᱚᱨᱚᱠ ᱞᱤᱧ ᱵᱩᱡᱷᱟᱹᱣᱟ, ᱟᱹᱰᱤ ᱠᱩᱥᱤ ᱞᱤᱧ ᱵᱩᱡᱷᱟᱹᱣᱟ᱾ ᱪᱚᱞᱚ ᱴᱷᱤᱠ ᱜᱮᱭᱟ, ᱠᱟᱹᱢᱤ ᱨᱮᱵᱚ ᱮᱛᱚᱦᱚᱵᱟ, ᱦᱮᱸ ᱥᱮ? ᱟᱨᱤᱧ ᱟᱥᱟᱭᱟ ᱱᱩᱱᱟᱹᱜ ᱪᱚᱨᱚᱠ ᱠᱩᱲᱤ ᱦᱩᱱᱟᱹᱝ, ᱱᱩᱱᱟᱹᱜ ᱪᱚᱨᱚᱠ ᱠᱩᱲᱤ ᱦᱩᱱᱟᱹᱝ, ᱱᱩᱱᱟᱹᱜ ᱮᱥᱮᱞ ᱢᱟᱨᱥᱟᱞ ᱪᱚᱨᱚᱠ ᱯᱷᱤᱜᱟᱨᱟᱱ ᱠᱩᱲᱤ, ᱩᱱᱟᱹᱜ ᱢᱩᱨᱩᱡ ᱞᱟᱸᱫᱟ ᱠᱩᱲᱤ ᱦᱩᱱᱟᱹᱝ, ᱤᱧ ᱟᱭᱳ ᱛᱟᱹᱞᱤᱧ ᱦᱩᱭ ᱞᱮᱱᱠᱷᱟᱱ ᱫᱚ ᱪᱚᱨᱚᱠ ᱧᱚᱜ ᱠᱚᱲᱟ ᱜᱤᱫᱽᱨᱟᱹ ᱵᱟᱹᱧ ᱵᱮᱱᱟᱣ ᱠᱚᱣᱟ᱾ ᱛᱚ ᱛᱤᱱᱟᱹᱜ ᱠᱚ ᱠᱟᱛᱷᱟ ᱛᱟᱦᱮᱸ ᱠᱟᱱᱟ, ᱛᱷᱩᱛᱤ ᱱᱤᱜᱚᱨ ᱡᱟᱭᱜᱟ ᱨᱮ, ᱦᱮᱸ ᱥᱮ? ᱛᱚ ᱴᱷᱤᱠ ᱜᱮᱭᱟ, ᱛᱟᱵᱚᱱ᱾ ᱢᱟ ᱨᱩᱣᱟᱹ ᱵᱟᱹᱱᱩᱜ ᱛᱟᱢ᱾ ᱮ ᱵᱩᱰᱷᱤ ᱨᱮ, ᱯᱮᱲᱟ ᱵᱩᱰᱷᱤ ᱨᱮ, ᱫᱩᱞᱟᱹᱲ ᱡᱟᱹᱨᱱᱤ ᱵᱚᱸᱜᱟᱭ ᱞᱟᱜᱟᱣ ᱟᱠᱟᱱ᱾ ᱮ ᱵᱩᱰᱷᱤ ᱨᱮ, ᱯᱮᱲᱟ ᱵᱩᱰᱷᱤ ᱨᱮ, ᱫᱩᱞᱟᱹᱲ ᱡᱟᱹᱨᱱᱤ ᱵᱚᱸᱜᱟᱭ ᱞᱟᱜᱟᱣ